ᱱᱟᱭ ᱱᱟᱯᱟᱭ ᱛᱮ ᱦᱩᱭ ᱥᱟᱹᱛ ᱮᱱᱟ ᱟᱡᱚᱫᱤᱭᱟᱹ ᱵᱩᱨᱩ ᱵᱟᱧᱪᱟᱣ ᱞᱟᱹᱭᱛᱮ ᱢᱤᱫ ᱨᱮᱞᱤ᱾ ᱟᱯᱱᱟᱨᱟᱜ ᱦᱚᱠ, ᱟᱯᱱᱟᱨᱟᱜ ᱟᱹᱭᱫᱟᱹᱨ, ᱟᱯᱱᱟᱨᱟᱜ ᱞᱟᱹᱭᱼᱞᱟᱠᱪᱟᱨ ᱵᱟᱧᱪᱟᱣ ᱨᱮ ᱟᱹᱫᱤᱵᱟᱹᱥᱤ ᱠᱚᱫᱚ ᱞᱮᱛᱟᱲ ᱜᱮ ᱦᱩᱞᱥᱟᱹᱭ ᱟᱠᱟ ᱜᱮ ᱢᱮᱱᱟᱜ ᱠᱚᱣᱟ᱾ ᱢᱮᱱᱠᱷᱟᱱ ᱴᱟᱴᱠᱟ ᱜᱮ ᱦᱚᱞᱟ ᱵᱟᱲᱟᱭ ᱧᱟᱢ ᱮᱱᱟ, ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱨᱮᱱ ᱮᱭᱟᱭ ᱡᱚᱱᱟ ᱵᱤᱨᱩᱫᱷ ᱛᱮ ᱥᱩᱭᱳ ᱢᱳᱴᱳ ᱢᱮᱱᱫᱚ ᱟᱯᱱᱟᱨ ᱠᱩᱥᱤ ᱠᱮᱥ ᱠᱚ ᱫᱟᱭᱮᱨ ᱟᱠᱟᱫᱟ ᱯᱩᱨᱩᱞᱤᱭᱟᱹ ᱡᱮᱞᱟ ᱵᱟᱜᱽᱢᱩᱱᱰᱤ ᱛᱷᱟᱱᱟ ᱯᱩᱞᱤᱥ᱾ ᱠᱮᱥ ᱨᱮᱭᱟᱜ ᱚᱡᱮ ᱫᱚ ᱵᱟᱝᱢᱟ ᱠᱳᱵᱷᱤᱰ ᱵᱤᱫᱷᱤ ᱵᱟᱝ ᱢᱟᱱᱟᱣ ᱵᱟᱛᱟᱣ ᱠᱟᱛᱮ ᱜᱮ ᱨᱮᱞᱤ ᱦᱩᱭ ᱟᱠᱟᱱᱟ, ᱢᱟᱭᱤᱠ ᱵᱟᱡᱟᱣ ᱟᱠᱟᱱᱟ᱾ ᱡᱟᱦᱟᱸᱭ ᱠᱚ ᱧᱩᱛᱩᱢ ᱛᱮ ᱠᱮᱥ ᱫᱟᱭᱮᱨ ᱟᱠᱟᱱᱟ, ᱩᱱᱠᱩ ᱠᱚᱫᱚ ᱠᱚ ᱦᱩᱭᱩᱜ ᱠᱟᱱᱟ ᱥᱩᱯᱮᱱ ᱦᱮᱢᱵᱨᱚᱢ, ᱱᱩᱠᱩᱞ ᱵᱟᱥᱠᱮ, ᱜᱩᱞᱟᱱ ᱢᱩᱨᱢᱩ, ᱠᱮᱫᱟᱨ ᱥᱤᱝ, ᱥᱭᱟᱢᱥᱩᱱᱫᱚᱨ ᱢᱟᱱᱰᱤ, ᱨᱟᱡᱮᱱ ᱴᱩᱰᱩ ᱥᱟᱶᱛᱮ ᱨᱟᱢᱮᱥᱣᱚᱨ ᱴᱩᱰᱩ᱾ ᱟᱭᱢᱟ ᱦᱚᱲ ᱜᱮᱠᱚ ᱦᱟᱦᱟᱲᱟᱜ ᱟᱠᱟᱱᱟ᱾ ᱵᱤᱫᱷᱟᱱ ᱥᱚᱵᱷᱟ ᱵᱟᱪᱷᱱᱟᱣ ᱚᱠᱛᱮ ᱠᱳᱵᱷᱤᱰ ᱵᱤᱫᱷᱤ ᱞᱟᱹᱜᱩ ᱛᱟᱦᱮᱸ ᱠᱟᱱ ᱨᱮᱦᱚᱸ, ᱯᱨᱚᱪᱟᱨ ᱠᱟᱹᱢᱤ ᱦᱚᱨᱟ, ᱵᱤᱡᱚᱭ ᱢᱤᱪᱷᱤᱞ ᱮᱢᱟᱱᱟᱜ ᱨᱮᱜᱮ ᱪᱷᱟᱹᱲ ᱛᱟᱦᱮᱸ ᱠᱟᱱᱟ᱾ ᱮᱠᱷᱮᱱ ᱟᱹᱫᱤᱵᱟᱹᱥᱤ ᱵᱤᱫᱟᱹᱞ ᱨᱮᱜᱮ ᱥᱟᱱᱟᱢ ᱞᱮᱠᱟᱱ ᱟᱭᱤᱱ? ᱫᱮᱞᱟ ᱮᱱᱠᱷᱟᱱ ᱨᱮᱞᱤ ᱥᱟᱯᱲᱟᱣ ᱚᱠᱛᱮ ᱨᱮᱭᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱱᱤᱛᱚᱜ ᱫᱚ ᱵᱟᱝ, ᱥᱮᱫᱟᱭ ᱠᱷᱚᱱ ᱜᱮ ᱟᱵᱚ ᱫᱚ ᱵᱤᱨ ᱨᱮ ᱛᱟᱦᱮᱱ ᱦᱚᱲ ᱠᱟᱱᱟ ᱵᱚᱱ᱾ ᱵᱤᱨ ᱨᱮ ᱛᱟᱦᱮᱸ ᱛᱟᱦᱮᱸ ᱛᱮᱜᱮ ᱟᱵᱚᱣᱟᱜ ᱚᱛ ᱦᱟᱥᱟ ᱨᱮᱭᱟᱜ ᱞᱟᱹᱲᱦᱟᱹᱭ, ᱵᱤᱨ ᱵᱩᱨᱩ ᱵᱟᱧᱪᱟᱣ ᱨᱮᱭᱟᱜ ᱞᱟᱹᱲᱦᱟᱹᱭ ᱟᱹᱫᱤᱵᱟᱹᱥᱤ ᱦᱚᱲ ᱠᱚ ᱟᱹᱰᱤ ᱥᱮᱫᱟᱭ ᱠᱷᱚᱱ ᱜᱮᱠᱚ ᱮᱦᱚᱵ ᱟᱠᱟᱫᱟ᱾ ᱦᱟᱱᱮ ᱛᱤᱥ 1784 ᱠᱷᱚᱱ ᱛᱤᱞᱠᱟᱹ ᱢᱩᱨᱢᱩ ᱟᱢᱚᱞ ᱠᱷᱚᱱᱟᱜ ᱵᱤᱨ ᱨᱮᱭᱟᱜ ᱞᱟᱹᱲᱦᱟᱹᱭ ᱟᱵᱚ ᱱᱚᱰᱮ ᱪᱟᱞᱟᱜ ᱠᱟᱱ ᱜᱮᱭᱟ᱾ ᱚᱱᱟ ᱞᱟᱹᱲᱦᱟᱹᱭ ᱱᱤᱛ ᱦᱚᱸ ᱞᱮᱛᱟᱲ ᱢᱮᱱᱟᱜ ᱜᱮᱭᱟ᱾ ᱟᱵᱚᱨᱮᱱ ᱦᱟᱯᱲᱟᱢ ᱠᱚᱣᱟᱜ ᱚᱱᱟ ᱞᱟᱹᱲᱦᱟᱹᱭ ᱨᱮᱱᱟᱜ ᱱᱟᱜᱟᱢ ᱜᱷᱟᱱᱴᱟ ᱠᱟᱛᱮ, ᱞᱟᱹᱲᱦᱟᱹᱭ ᱨᱮᱭᱟᱜ ᱥᱮᱸᱜᱮᱞ ᱟᱹᱭᱠᱟᱹᱣ ᱠᱟᱛᱮ, ᱮᱞᱟᱝ ᱟᱹᱭᱠᱟᱹᱣ ᱠᱟᱛᱮ, ᱵᱷᱟᱨᱚᱛ ᱥᱚᱨᱠᱟᱨ 2006 ᱥᱟᱞ ᱨᱮ ᱟᱵᱚ ᱟᱹᱫᱤᱵᱟᱹᱥᱤ ᱠᱚ ᱦᱚᱲ ᱞᱟᱜᱟᱫ ᱢᱤᱫᱴᱟᱝ ᱟᱭᱤᱱ ᱮ ᱵᱮᱱᱟᱣ ᱠᱮᱫᱟ᱾ ᱡᱟᱦᱟᱸᱭ ᱵᱤᱨ ᱮᱞᱟᱠᱟ ᱨᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱱᱩᱠᱩ ᱟᱹᱫᱤᱵᱟᱹᱥᱤ ᱦᱚᱲ ᱫᱮᱥ ᱯᱩᱱᱟ ᱡᱤᱭᱚᱱ ᱟᱞᱚ ᱠᱚ ᱠᱷᱟᱸᱰᱟᱣ ᱢᱟ, ᱚᱸᱰᱮ ᱠᱷᱚᱱ ᱚᱠᱚᱭ ᱥᱚᱨᱠᱟᱨ ᱥᱮ ᱠᱚᱨᱯᱳᱨᱮᱴ ᱥᱚᱝᱥᱛᱷᱟ ᱠᱚ ᱟᱞᱚ ᱠᱚ ᱞᱟᱜᱟ ᱠᱚᱢᱟ, ᱱᱚᱝᱠᱟᱱᱟᱜ ᱩᱭᱦᱟᱹᱨ ᱠᱟᱛᱮ ᱟᱹᱫᱤᱵᱟᱹᱥᱤ ᱦᱚᱲ ᱠᱚᱨᱮᱱ ᱯᱨᱚᱛᱤᱱᱤᱫᱷᱤ ᱥᱟᱶ ᱜᱟᱞᱢᱟᱨᱟᱣ ᱠᱟᱛᱮ ᱢᱤᱫᱴᱟᱝ ᱟᱭᱤᱱ ᱠᱚ ᱵᱮᱱᱟᱣ ᱠᱮᱫᱟ᱾ ᱚᱱᱟ ᱟᱭᱤᱱ ᱫᱚ ᱦᱩᱭᱩᱜ ᱠᱟᱱᱟ ᱪᱮᱫ ᱚᱱᱟ ᱟᱭᱤᱱ? ᱚᱱᱟ ᱟᱭᱤᱱ ᱨᱮᱫᱚ ᱢᱮᱱᱟᱜᱼᱟ, ᱡᱮ ᱵᱤᱨ ᱮᱞᱟᱠᱟ ᱨᱮ ᱡᱟᱦᱟᱸᱭ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱱᱩᱠᱩ ᱦᱚᱲ ᱠᱚ ᱡᱟᱦᱟᱸᱭ ᱡᱟᱦᱟᱸ ᱠᱚᱨᱮ ᱢᱮᱱᱟᱜ ᱠᱚ ᱟᱨ ᱟᱠᱚᱣᱟᱜ ᱪᱟᱥᱵᱟᱥ ᱞᱟᱜᱟᱫ ᱥᱮ ᱚᱱᱟ ᱮᱞᱟᱠᱟ ᱵᱮᱵᱚᱦᱟᱨ ᱞᱟᱜᱟᱫ ᱡᱟᱦᱟᱸ ᱛᱤᱱᱟᱹᱜ ᱡᱚᱢᱤ ᱟᱠᱚ ᱠᱚ ᱵᱮᱣᱦᱟᱨ ᱮᱫᱟ, ᱡᱚᱛᱚ ᱡᱚᱢᱤ ᱩᱱᱠᱩ ᱧᱩᱛᱩᱢ ᱛᱮ ᱯᱟᱴᱴᱟ ᱮᱢᱟ ᱠᱚ ᱦᱩᱭᱩᱜᱼᱟ᱾ ᱱᱚᱣᱟ ᱡᱚᱠᱷᱚᱱ ᱥᱚᱨᱠᱟᱨ ᱮ ᱜᱷᱳᱥᱚᱱᱟ ᱠᱮᱫᱟ 2064 ᱨᱮ, ᱩᱱ ᱥᱚᱢᱚᱭ ᱦᱟᱡᱟᱨ ᱦᱟᱡᱟᱨ ᱯᱟᱴᱴᱟ ᱯᱚᱥᱪᱤᱢ ᱵᱚᱝᱜᱚ ᱨᱮᱱ ᱵᱤᱨ ᱮᱞᱟᱠᱟ ᱨᱮᱱ ᱟᱹᱫᱤᱵᱟᱹᱥᱤ ᱠᱚ ᱯᱟᱴᱴᱟ ᱞᱟᱜᱟᱫ ᱠᱚ ᱟᱵᱮᱫᱚᱱ ᱠᱮᱫᱟ᱾ ᱟᱹᱰᱤ ᱩᱛᱟᱹᱨ, ᱵᱮᱥ ᱠᱤᱪᱷᱩ, ᱥᱟᱢᱟᱱᱱᱚ ᱮᱠᱫᱚᱢ ᱞᱮᱠᱷᱟᱴᱚ ᱠᱤᱪᱷᱩ ᱟᱹᱫᱤᱵᱟᱹᱥᱤ ᱦᱚᱲ ᱚᱸᱰᱮ ᱠᱷᱚᱱᱟᱜ ᱯᱟᱴᱴᱟ ᱥᱚᱨᱠᱟᱨ, ᱢᱟᱱᱮ ᱯᱷᱚᱨᱮᱥᱴ ᱡᱚᱢᱤ, ᱵᱤᱨ ᱨᱮᱱᱟᱜ ᱡᱚᱢᱤ ᱯᱟᱴᱴᱟ ᱠᱚ ᱧᱟᱢ ᱠᱮᱫᱟ᱾ ᱵᱟᱹᱠᱤ ᱦᱟᱡᱟᱨ ᱦᱟᱡᱟᱨ ᱡᱟᱦᱟᱸ ᱟᱵᱮᱫᱚᱱ ᱯᱚᱛᱨᱚ, ᱡᱟᱦᱟᱸ ᱟᱵᱚ ᱵᱚ ᱫᱚᱨᱠᱷᱟᱥᱛᱚ ᱞᱮᱫᱟ, ᱱᱚᱣᱟ ᱨᱮᱱᱟᱜ ᱠᱳᱱᱳ ᱜᱩᱨᱩᱛᱛᱚ ᱵᱟᱹᱱᱩᱜᱼᱟ, ᱚᱱᱟ ᱱᱤᱛ ᱦᱚᱸ ᱠᱟᱜᱚᱡᱽ ᱯᱚᱛᱨᱚ ᱠᱤᱱᱛᱩ ᱵᱟᱹᱱᱩᱜᱼᱟ᱾ ᱛᱟᱦᱞᱮ ᱠᱷᱟᱱ ᱱᱚᱣᱟ ᱟᱵᱚ ᱚᱱᱟ ᱵᱤᱨ ᱨᱮᱱᱟᱜ ᱚᱫᱷᱤᱠᱟᱨ, ᱡᱟᱦᱟᱸ 2006 ᱵᱚᱱᱟᱫᱷᱤᱠᱟᱨ ᱟᱭᱤᱱ ᱨᱮᱱᱟᱜ ᱡᱟᱦᱟᱸ ᱟᱹᱭᱫᱟᱹᱨ ᱟᱵᱚ ᱧᱟᱢᱚᱜ ᱨᱮᱭᱟᱜ ᱠᱟᱛᱷᱟ ᱛᱟᱦᱮᱸ ᱠᱟᱱᱟ, ᱡᱟᱦᱟᱸ ᱵᱚᱱ ᱟᱵᱮᱫᱚᱱ ᱞᱮᱫᱟ ᱡᱮ ᱤᱧ ᱫᱚ ᱱᱚᱣᱟ ᱦᱟᱥᱟᱧ ᱮᱥᱮᱫ ᱟᱠᱟᱫᱟ, ᱤᱧ ᱫᱚ ᱱᱚᱣᱟ ᱡᱟᱭᱜᱟᱧ ᱮᱥᱮᱫ ᱟᱠᱟᱫᱟ, ᱱᱚᱣᱟ ᱫᱚ ᱤᱧ ᱧᱩᱛᱩᱢ ᱛᱮ ᱯᱟᱴᱴᱟ ᱦᱩᱭᱩᱜ ᱢᱟ, ᱱᱚᱣᱟ ᱯᱩᱭᱞᱟᱹ ᱨᱮᱜᱮ ᱱᱚᱣᱟ ᱫᱚ ᱟᱵᱚᱣᱟᱜ ᱫᱚ ᱵᱟᱝ ᱦᱩᱭ ᱞᱮᱱᱟ᱾ ᱠᱤᱪᱷᱩ ᱦᱚᱲ ᱠᱚ ᱧᱟᱢ ᱠᱮᱫᱟ, ᱟᱹᱰᱤ ᱥᱟᱸᱜᱮ ᱦᱚᱲ ᱜᱮ ᱵᱟᱝ ᱠᱚ ᱧᱟᱢ ᱞᱮᱫᱟ᱾ ᱫᱚᱥᱟᱨ ᱠᱟᱛᱷᱟ ᱦᱩᱭᱩᱜ ᱠᱟᱱᱟ, ᱥᱚᱢᱚᱥᱴᱤᱜᱚᱛᱚ ᱵᱷᱟᱵᱛᱮ ᱡᱟᱦᱟᱸ ᱠᱚ ᱡᱟᱭᱜᱟ, ᱱᱚᱜᱼᱚᱭ ᱡᱮᱢᱚᱱ ᱡᱟᱦᱟᱸ ᱠᱚ ᱡᱟᱦᱮᱨ ᱠᱚ ᱢᱮᱱᱟᱜᱼᱟ, ᱯᱷᱩᱴᱵᱚᱞ ᱜᱨᱟᱣᱩᱱᱰ ᱦᱩᱭ ᱫᱟᱲᱮᱭᱟᱜᱼᱟ, ᱚᱱᱠᱟᱱ ᱡᱟᱦᱟᱱᱟᱜ ᱡᱟᱭᱜᱟ ᱡᱩᱫᱤ ᱟᱵᱚ ᱵᱚᱱ ᱮᱥᱮᱫ ᱠᱟᱜᱼᱟ, ᱱᱚᱝᱠᱟᱱᱟᱜ ᱡᱟᱭᱜᱟ ᱠᱚᱦᱚᱸ ᱟᱵᱚ ᱫᱚ ᱠᱤᱱᱛᱩ ᱥᱚᱢᱚᱥᱴᱤᱜᱚᱛᱚ ᱵᱷᱟᱵᱛᱮ, ᱢᱟᱱᱮ ᱡᱩᱢᱤᱫ ᱛᱮ ᱯᱟᱴᱴᱟ ᱧᱟᱢ ᱨᱮᱭᱟᱜ ᱠᱟᱛᱷᱟ ᱠᱟᱱᱟ᱾ ᱱᱚᱝᱠᱟᱱᱟᱜ ᱦᱚᱸ ᱟᱹᱰᱤ ᱠᱚᱢ ᱛᱤ ᱠᱟᱹᱴᱩᱵ ᱨᱮ ᱞᱮᱠᱷᱟᱜᱼᱟ, ᱱᱚᱝᱠᱟᱱᱟᱜ ᱡᱟᱭᱜᱟ ᱜᱮ ᱟᱵᱚ ᱯᱟᱴᱴᱟ ᱵᱚᱱ ᱧᱟᱢᱟ᱾ ᱛᱮᱥᱟᱨ ᱠᱟᱛᱷᱟ ᱦᱩᱭᱩᱜ ᱠᱟᱱᱟ, ᱡᱟᱦᱟᱸ ᱵᱤᱨ ᱮᱞᱟᱠᱟ ᱨᱮ ᱟᱵᱚ ᱵᱚᱱ ᱵᱚᱥᱵᱟᱥ ᱮᱫᱟ, ᱜᱤᱨᱟᱹᱵᱟᱥ ᱮᱫᱟ ᱵᱚᱱ, ᱚᱱᱟ ᱵᱤᱨ ᱮᱞᱟᱠᱟ ᱨᱮᱱᱟᱜ ᱡᱟᱦᱟᱸ ᱛᱤᱱᱟᱹᱜ ᱨᱟᱱ ᱢᱩᱨᱜᱟᱹᱱ ᱢᱮᱱᱟᱜᱼᱟ, ᱨᱮᱦᱮᱫ ᱥᱮᱸᱫᱮᱫ ᱢᱮᱱᱟᱜᱼᱟ, ᱡᱚ ᱵᱤᱞᱤ ᱢᱮᱱᱟᱜᱼᱟ, ᱟᱵᱚᱣᱟᱜ ᱞᱟᱹᱠᱛᱤᱭᱟᱱ ᱞᱮᱠᱟ ᱫᱟᱨᱮ ᱠᱚ ᱢᱮᱱᱟᱜᱼᱟ, ᱫᱟᱨᱮ ᱥᱟᱠᱟᱢ ᱪᱟᱦᱮ ᱥᱟᱠᱟᱢ ᱯᱟᱛᱲᱟ ᱞᱟᱹᱜᱤᱫ ᱡᱟᱦᱟᱸ ᱠᱚᱜᱮ ᱢᱮᱱᱟᱜᱼᱟ, ᱱᱚᱣᱟ ᱠᱚ ᱟᱵᱚᱣᱟᱜ ᱤᱪᱪᱷᱟᱹ ᱞᱮᱠᱟ, ᱟᱵᱚᱣᱟᱜ ᱞᱟᱹᱠᱛᱤ ᱞᱮᱠᱟ ᱚᱱᱟ ᱦᱟᱛᱟᱣ ᱨᱮᱱᱟᱜ ᱚᱫᱷᱤᱠᱟᱨ ᱟᱵᱚᱣᱟᱜ᱾ ᱛᱟᱦᱞᱮ ᱠᱤᱱᱛᱩ ᱱᱚᱣᱟ ᱦᱟᱛᱟᱣ ᱨᱮᱱᱟᱜ ᱚᱫᱷᱤᱠᱟᱨ ᱢᱮᱱᱟᱜ ᱛᱟᱵᱚᱱᱟ᱾ ᱮᱠᱷᱚᱱ ᱥᱚᱨᱠᱟᱨ ᱡᱚᱠᱷᱚᱱᱮ ᱧᱮᱞ ᱠᱮᱫᱟ ᱡᱮ ᱱᱚᱣᱟ ᱟᱭᱤᱱ ᱵᱮᱱᱟᱣ ᱠᱟᱛᱮ ᱱᱩᱱᱟᱹᱜ ᱜᱟᱱ ᱢᱤᱫᱴᱟᱝ ᱥᱚᱢᱚᱥᱥᱟ ᱛᱚᱭᱨᱤ ᱠᱟᱱᱟ, ᱟᱹᱫᱤᱵᱟᱹᱥᱤ ᱦᱚᱲ ᱠᱚᱣᱟᱜ ᱵᱤᱨ ᱪᱮᱛᱟᱱ, ᱴᱳᱴᱟᱞ ᱵᱤᱨ ᱨᱮᱭᱟᱜ ᱟᱹᱫᱤᱵᱟᱹᱥᱤ ᱜᱚᱴᱟ ᱚᱱᱟ 2006 ᱵᱚᱱᱟᱫᱷᱤᱠᱟᱨ ᱟᱭᱤᱱ ᱡᱩᱫᱤ ᱴᱷᱤᱠ ᱴᱷᱟᱠ ᱢᱟᱱᱮ ᱠᱟᱨᱡᱚᱠᱚᱨᱤ ᱦᱩᱭᱩᱜᱼᱟ, ᱴᱷᱤᱠ ᱴᱷᱟᱠ ᱞᱟᱹᱜᱩ ᱦᱩᱭᱩᱜᱼᱟ, ᱛᱟᱦᱚᱞᱮ ᱠᱷᱟᱱ ᱜᱚᱴᱟ ᱟᱡᱚᱫᱤᱭᱟᱹ ᱵᱩᱨᱩ ᱜᱮ ᱟᱵᱚᱣᱟᱜ᱾ ᱥᱚᱨᱠᱟᱨ ᱱᱚᱣᱟ ᱪᱤᱱᱛᱟᱹ ᱠᱮᱫᱟ ᱡᱮ ᱜᱚᱴᱟ ᱟᱹᱫᱤᱵᱟᱹᱥᱤ ᱠᱚ ᱜᱚᱴᱟ ᱟᱡᱚᱫᱤᱭᱟᱹ ᱵᱩᱨᱩ ᱠᱤ ᱡᱩᱫᱤ ᱟᱠᱚᱣᱟᱜ ᱚᱫᱷᱤᱠᱟᱨ ᱨᱮᱠᱚ ᱫᱚᱦᱚᱭᱟ, ᱟᱞᱮ ᱚᱱᱛᱮ ᱯᱟᱧᱪᱮᱛ ᱵᱩᱨᱩ ᱢᱮᱱᱟᱜᱼᱟ, ᱚᱱᱟ ᱡᱩᱫᱤ ᱟᱠᱚᱣᱟᱜ ᱚᱫᱷᱤᱠᱟᱨ ᱨᱮ ᱛᱟᱦᱮᱱᱟ, ᱛᱟᱦᱚᱞᱮ ᱥᱚᱨᱠᱟᱨ ᱫᱚ ᱪᱮᱫ ᱮ ᱪᱤᱠᱟᱹᱭᱟ? ᱠᱚᱨᱯᱳᱨᱮᱴ ᱥᱚᱝᱥᱛᱷᱟ, ᱡᱟᱦᱟᱸᱭ ᱠᱤᱥᱟᱹᱬ ᱦᱚᱲ ᱟᱫᱟᱱᱤ ᱟᱢᱵᱟᱱᱤ ᱥᱟᱶ ᱡᱚᱠᱷᱚᱱ ᱢᱤᱴᱤᱝ ᱨᱮᱠᱚ ᱫᱩᱲᱩᱵᱟ, ᱛᱚᱠᱷᱚᱱ ᱠᱚ ᱟᱫᱟᱱᱤ ᱟᱢᱵᱟᱱᱤ ᱠᱚ ᱥᱚᱨᱠᱟᱨ ᱴᱷᱮᱱ ᱠᱚ ᱫᱟᱹᱵᱤᱭᱟᱠᱚ ᱡᱮ ᱟᱞᱮ ᱫᱚ ᱚᱱᱟ ᱟᱡᱚᱫᱤᱭᱟᱹ ᱵᱩᱨᱩ ᱨᱮᱱᱟᱜ ᱱᱚᱜᱼᱚ ᱱᱚᱣᱟ ᱮᱞᱟᱠᱟ ᱟᱞᱮ ᱠᱤᱱᱛᱩ ᱮᱢᱟᱞᱮᱢ, ᱱᱤᱱᱟᱹᱜ ᱮᱨᱤᱭᱟ, ᱚᱸᱰᱮ ᱤᱧ ᱠᱟᱹᱨᱠᱷᱟᱱᱟᱧ ᱵᱮᱱᱟᱣᱟ, ᱚᱸᱰᱮ ᱦᱟᱱᱟᱧ ᱵᱮᱱᱟᱣᱟ, ᱚᱸᱰᱮ ᱱᱚᱣᱟᱧ ᱵᱮᱱᱟᱣᱟ᱾ ᱱᱚᱝᱠᱟ ᱠᱟᱛᱮ ᱟᱵᱚᱨᱮᱱ ᱫᱤᱥᱚᱢ ᱥᱚᱨᱠᱟᱨ ᱥᱟᱶ, ᱟᱵᱚᱨᱮᱱ ᱯᱚᱱᱚᱛ ᱥᱚᱨᱠᱟᱨ ᱥᱟᱶ ᱱᱚᱣᱟ ᱠᱚᱠᱚ ᱟᱞᱳᱪᱚᱱᱟᱭᱟᱠᱚ, ᱪᱚᱨᱪᱟᱭᱟᱠᱚ᱾ ᱮᱠᱷᱟᱱ ᱪᱤᱠᱟᱹ ᱟᱠᱟᱱᱟ, ᱥᱚᱨᱠᱟᱨ ᱪᱮᱫ ᱮ ᱵᱩᱫᱽᱫᱷᱤᱭᱟ? ᱚᱞᱨᱮᱰᱤ ᱟᱹᱫᱤᱵᱟᱹᱥᱤ ᱠᱚᱢᱟ ᱩᱱᱠᱩ ᱟᱹᱭᱤᱱ ᱢᱮᱱᱟᱜ, ᱢᱤᱫᱴᱟᱝ ᱜᱮ ᱵᱩᱫᱽᱫᱷᱤ, ᱚᱱᱮ ᱡᱮ ᱯᱟᱴᱴᱟ ᱡᱚᱛᱚ ᱦᱚᱲ ᱟᱞᱚᱢ ᱮᱢᱟ ᱠᱚᱣᱟ᱾ ᱯᱷᱚᱨᱮᱥᱴ ᱡᱟᱦᱟᱸ ᱤᱱᱰᱤᱵᱷᱤᱡᱩᱣᱟᱞ ᱟᱯᱟᱱ ᱟᱹᱯᱤᱱ ᱡᱟᱦᱟᱸ ᱯᱟᱴᱴᱟ, ᱱᱚᱣᱟ ᱦᱳᱠ, ᱡᱚᱛᱚ ᱵᱷᱟᱵᱛᱮ ᱡᱟᱦᱟᱸ ᱡᱚᱛᱚ ᱠᱚᱛᱮ ᱱᱚᱣᱟ ᱯᱟᱴᱴᱟ ᱦᱳᱠ, ᱮᱵᱚᱝ ᱵᱤᱨ ᱨᱮᱱᱟᱜ ᱡᱟᱦᱟᱸ ᱚᱫᱷᱤᱠᱟᱨ ᱟᱹᱫᱤᱵᱟᱹᱥᱤ ᱦᱚᱲ ᱠᱚᱣᱟᱜ ᱢᱮᱱᱟᱜᱼᱟ, ᱱᱚᱣᱟ ᱟᱞᱚᱢ ᱵᱩᱡᱷᱟᱹᱣ ᱠᱚᱣᱟ᱾ ᱱᱩᱠᱩ ᱦᱚᱲ ᱫᱚ ᱧᱩᱛ ᱨᱮ ᱫᱚᱦᱚ ᱠᱟᱠᱚ ᱢᱮ, ᱟᱸᱫᱷᱟ ᱫᱷᱩᱸᱫ ᱨᱮ ᱫᱚᱦᱚ ᱠᱟᱠᱚ ᱢᱮ᱾ ᱟᱵᱚ ᱫᱚ ᱱᱤᱛᱚᱜ ᱚᱱᱠᱟ ᱠᱚ ᱫᱚᱦᱚ ᱠᱟᱜ᱾ ᱱᱩᱠᱩ ᱟᱫᱟᱱᱤ ᱟᱢᱵᱟᱱᱤ ᱦᱚᱲ ᱪᱮᱫᱟᱜ ᱠᱚ ᱵᱤᱨ ᱨᱮᱱᱟᱜ ᱱᱚᱣᱟ ᱨᱮᱡ ᱵᱚᱱ ᱞᱟᱜᱟᱫ ᱠᱚ, ᱵᱤᱨ ᱨᱮᱱᱟᱜ ᱚᱫᱷᱤᱠᱟᱨ ᱠᱚ ᱨᱮᱡ ᱵᱚᱱ ᱞᱟᱜᱟᱫ? ᱛᱟᱨ ᱠᱟᱨᱚᱱ ᱚᱱᱟ ᱵᱤᱨ ᱨᱮᱱᱟᱜ ᱚᱫᱷᱤᱠᱟᱨ ᱠᱚ ᱨᱮᱡ ᱞᱮᱵᱚᱱ ᱠᱷᱟᱱ ᱟᱵᱚᱣᱟᱜ ᱡᱟᱦᱟᱸ ᱢᱩᱞ, ᱡᱟᱦᱟᱸ ᱟᱹᱫᱤᱵᱟᱹᱥᱤ, ᱮᱠᱢᱟᱛᱨᱚ ᱵᱷᱟᱨᱚᱛ ᱫᱤᱥᱚᱢ ᱨᱮ ᱟᱹᱫᱤᱵᱟᱹᱥᱤ ᱦᱚᱲ ᱜᱮᱠᱚ ᱦᱩᱭᱩᱜ ᱠᱟᱱᱟ ᱱᱚᱝᱠᱟᱱ ᱠᱮᱴᱮᱡ ᱦᱚᱲ, ᱡᱟᱦᱟᱸᱭ ᱫᱚ ᱟᱠᱚᱣᱟᱜ ᱚᱥᱛᱤᱛᱛᱚ, ᱟᱠᱚᱣᱟᱜ ᱠᱨᱤᱥᱴᱤ ᱠᱟᱞᱪᱟᱨ, ᱟᱠᱚᱣᱟᱜ ᱡᱟᱹᱛᱤ ᱫᱷᱚᱨᱚᱢ ᱡᱚᱛᱚ ᱠᱚ ᱵᱟᱧᱪᱟᱣ ᱫᱚᱦᱚ ᱟᱠᱟᱫ ᱛᱟᱠᱚᱣᱟ, ᱫᱟᱨᱟᱭ ᱠᱟᱱ ᱫᱤᱱ ᱨᱮ ᱵᱟᱝ ᱢᱟᱞᱚᱴᱚᱜ ᱛᱟᱠᱚᱣᱟ᱾ ᱛᱟᱦᱞᱮ ᱱᱚᱝᱠᱟᱱ ᱡᱟᱹᱛ ᱡᱩᱫᱤ ᱟᱠᱚ ᱚᱫᱷᱤᱠᱟᱨ ᱠᱚ ᱵᱩᱡᱽ ᱧᱟᱢᱟ, ᱵᱤᱨ ᱫᱤᱥᱚᱢ ᱨᱮᱱᱟᱜ ᱚᱫᱷᱤᱠᱟᱨ, ᱛᱟᱦᱞᱮ ᱜᱚᱴᱟ ᱟᱡᱚᱫᱤᱭᱟᱹ ᱵᱩᱨᱩ ᱞᱮᱠᱟᱱ ᱵᱩᱨᱩ, ᱯᱟᱧᱪᱮᱛ ᱵᱩᱨᱩ, ᱞᱩᱜᱩ ᱵᱩᱨᱩ ᱦᱳᱠ ᱥᱮ ᱢᱟᱨᱟᱝ ᱵᱩᱨᱩ ᱦᱳᱠ, ᱪᱟᱦᱮ ᱡᱟᱦᱟᱸ ᱛᱤᱱᱟᱹᱜ ᱵᱩᱨᱩ, ᱡᱚᱛᱚ ᱠᱚ ᱚᱫᱷᱤᱠᱟᱨ ᱠᱚ ᱟᱹᱜᱩᱭᱟ᱾ ᱚᱛᱚᱭᱮᱵ ᱱᱩᱠᱩ ᱫᱚ ᱵᱟᱹᱭ ᱵᱟᱹᱭ ᱛᱮ ᱚᱱᱟ ᱵᱩᱨᱩ ᱮᱞᱟᱠᱟ ᱠᱷᱚᱱ ᱞᱟᱜᱟ ᱠᱚ ᱦᱩᱭᱩᱜᱼᱟ᱾ ᱪᱤᱠᱟᱛᱮ ᱞᱟᱜᱟ ᱠᱚ ᱦᱩᱭᱩᱜᱼᱟ? ᱡᱮ ᱟᱯᱮᱭᱟᱜ ᱯᱟᱴᱴᱟ ᱵᱟᱹᱱᱩᱜ ᱛᱟᱯᱮᱭᱟ, ᱱᱚᱰᱮ ᱠᱷᱚᱱᱟᱜ ᱫᱚ ᱚᱪᱚᱜ ᱯᱮ᱾ ᱟᱠᱚ ᱜᱮ ᱯᱟᱴᱴᱟ ᱵᱟᱠᱚ ᱮᱢ ᱠᱟᱣᱟᱫ ᱵᱚᱱᱟ᱾ ᱟᱯᱮᱭᱟᱜ ᱯᱟᱴᱴᱟ ᱵᱟᱹᱱᱩᱜ ᱛᱟᱯᱮᱭᱟ, ᱱᱚᱰᱮ ᱠᱷᱚᱱᱟᱜ ᱚᱪᱚᱜ ᱯᱮ᱾ ᱟᱢᱮᱢ ᱢᱮᱱᱟ, ᱢᱟ ᱪᱮᱫ ᱵᱚᱱ ᱪᱤᱠᱟᱹᱭᱟ? ᱥᱚᱨᱠᱟᱨᱤ ᱵᱚᱛᱚᱨ, ᱯᱩᱞᱤᱥ ᱯᱨᱚᱥᱟᱥᱚᱱᱟᱜ ᱵᱚᱛᱚᱨ, ᱟᱵᱚᱨᱮᱱ ᱦᱚᱲ, ᱟᱵᱚᱨᱮᱱ ᱠᱤᱪᱷᱩ ᱟᱵᱟᱨ ᱯᱚᱞᱤᱴᱤᱠᱥ ᱨᱮᱱ ᱦᱚᱲ ᱠᱚ ᱛᱟᱦᱮᱱᱟ, ᱱᱩᱠᱩ ᱛᱷᱚᱲᱟᱭ ᱵᱚᱛᱚᱨ ᱦᱚᱪᱚ ᱢᱮᱭᱟ, ᱮᱭᱟ ᱜᱚᱵᱷᱚᱨᱱᱢᱮᱱᱴ ᱥᱚᱸᱜᱮ ᱫᱚ ᱵᱟᱢ ᱫᱟᱲᱮᱭᱟᱜᱼᱟ᱾ ᱯᱩᱞᱤᱥ ᱯᱨᱚᱥᱟᱥᱚᱱ ᱥᱚᱸᱜᱮ ᱫᱚ ᱵᱟᱵᱚ ᱫᱟᱲᱮᱭᱟᱜᱼᱟ᱾ ᱡᱚᱛᱚ ᱠᱚᱛᱮ ᱵᱚᱛᱚᱨ ᱱᱚᱝᱠᱟ ᱵᱚᱞᱚ ᱵᱚᱱᱟ᱾ ᱟᱵᱚ ᱡᱟᱦᱟᱸ ᱡᱩᱢᱤ ᱱᱤᱛᱚᱜ ᱵᱚᱱ ᱪᱟᱥᱮᱫ ᱛᱟᱦᱮᱸ ᱠᱟᱱᱟ, ᱡᱟᱦᱟᱸ ᱮᱞᱟᱠᱟ ᱨᱮ ᱟᱵᱚᱣᱟᱜ ᱨᱮᱦᱮᱫ ᱥᱮᱸᱫᱮᱫ ᱵᱚᱱ ᱟᱹᱜᱩᱭᱮᱫ ᱛᱟᱦᱮᱱᱟ, ᱥᱟᱦᱟᱱ ᱵᱚᱱ ᱟᱹᱜᱩᱭᱮᱫ ᱛᱟᱦᱮᱱᱟ, ᱫᱟᱨᱮ ᱥᱟᱠᱟᱢ ᱟᱲᱟᱜ ᱯᱟᱞᱦᱟ ᱵᱚᱱ ᱟᱹᱜᱩᱭᱮᱫ ᱛᱟᱦᱮᱸ ᱠᱟᱱᱟ, ᱱᱚᱣᱟ ᱡᱟᱭᱜᱟ ᱠᱚ ᱱᱚᱝᱠᱟ ᱠᱟᱛᱮ ᱠᱚ ᱫᱚᱠᱷᱚᱞ ᱦᱚᱪᱚ ᱠᱚᱣᱟ᱾ ᱫᱚᱠᱷᱚᱞ ᱠᱟᱛᱮ ᱚᱱᱟ ᱡᱟᱭᱜᱟ ᱨᱮ ᱟᱠᱚ ᱠᱚ ᱠᱟᱹᱨᱠᱷᱟᱱᱟ ᱠᱚ ᱵᱮᱱᱟᱣᱟ᱾ ᱚᱱᱟ ᱡᱟᱭᱜᱟ ᱞᱟᱛᱟᱨ ᱨᱮ, ᱮᱠᱢᱟᱛᱨᱚ ᱵᱩᱨᱩ ᱮᱞᱟᱠᱟ ᱨᱮᱜᱮ ᱞᱟᱛᱟᱨ ᱨᱮ ᱡᱟᱦᱟᱸ ᱠᱷᱚᱱᱤᱡᱽ ᱫᱨᱚᱵᱽᱵᱚ ᱠᱚ ᱢᱮᱛᱟᱜᱼᱟ, ᱚᱛ ᱦᱟᱥᱟ ᱞᱟᱛᱟᱨ ᱨᱮᱱᱟᱜ ᱡᱟᱦᱟᱸ ᱠᱚᱭᱞᱟ ᱢᱮᱱᱟᱜ ᱫᱚ, ᱟᱠᱚᱨᱤᱱ ᱢᱮᱱᱟᱜ ᱫᱚ, ᱢᱮᱲᱦᱮᱫ ᱢᱮᱱᱟᱜ ᱫᱚ, ᱥᱚᱱᱟ ᱨᱩᱯᱟᱹ ᱡᱟᱦᱟᱸ ᱠᱚ ᱢᱮᱱᱟᱜ ᱫᱚ ᱵᱩᱨᱩ ᱮᱞᱟᱠᱟ ᱨᱮᱜᱮ ᱢᱮᱱᱟᱜᱼᱟ᱾ ᱛᱟᱦᱚᱞᱮ ᱠᱷᱟᱱ ᱵᱩᱨᱩ ᱪᱮᱛᱟᱱ ᱨᱮ ᱡᱟᱦᱟᱸ ᱛᱤᱱᱟᱹᱜ ᱫᱷᱤᱨᱤ ᱢᱮᱱᱟᱜᱼᱟ, ᱫᱟᱨᱮ ᱢᱮᱱᱟᱜᱼᱟ, ᱡᱚᱛᱚ ᱟᱠᱚᱣᱟᱜ᱾ ᱚᱛ ᱞᱟᱛᱟᱨ ᱨᱮ ᱡᱟᱦᱟᱸ ᱥᱚᱱᱟ ᱫᱟᱱᱟ, ᱠᱚᱭᱞᱟ ᱢᱮᱱᱟᱜᱼᱟ, ᱱᱚᱣᱟ ᱦᱚᱸ ᱟᱠᱚᱣᱟᱜ᱾ ᱱᱚᱝᱠᱟᱱᱟᱜ ᱢᱤᱫᱴᱟᱝ ᱠᱚᱣᱥᱚᱞ ᱥᱮ ᱵᱩᱫᱽᱫᱷᱤ ᱟᱠᱚ ᱯᱷᱟᱸᱫᱟᱣ ᱠᱟᱛᱮ ᱟᱵᱚ ᱞᱟᱜᱟ ᱠᱚ ᱨᱮᱱᱟᱜ ᱯᱚᱨᱤᱠᱚᱞᱯᱚᱱᱟᱭ ᱫᱟᱠᱚ᱾ ᱚᱱᱠᱟᱱᱟᱜ ᱢᱤᱫᱴᱟᱝ ᱩᱫᱟᱦᱚᱨᱚᱱ ᱱᱚᱰᱮ ᱯᱩᱨᱩᱞᱤᱭᱟᱹ ᱯᱟᱢᱯ ᱥᱴᱳᱨᱮᱡᱽ ᱯᱨᱚᱡᱮᱠᱴ ᱦᱩᱭ ᱠᱟᱱᱟ, ᱩᱱ ᱥᱚᱢᱚᱭ ᱱᱚᱣᱟ ᱵᱟᱵᱚᱱ ᱵᱩᱡᱽ ᱫᱟᱲᱮ ᱠᱟᱣᱫᱟ ᱡᱮ ᱱᱚᱣᱟ ᱦᱩᱭ ᱠᱟᱛᱮ ᱟᱵᱚ ᱟᱹᱫᱤᱵᱟᱹᱥᱤ ᱦᱚᱲᱟᱜ ᱪᱮᱫ ᱥᱩᱵᱤᱫᱷᱟ ᱦᱩᱭᱩᱜ ᱛᱟᱵᱚᱱᱟ, ᱵᱟᱵᱚᱱ ᱵᱩᱡᱽ ᱠᱟᱫᱟ᱾ ᱱᱤᱛᱚᱜ ᱵᱚᱱ ᱵᱩᱡᱽ ᱮᱫᱟ ᱡᱮ ᱱᱚᱣᱟ ᱯᱩᱨᱩᱞᱤᱭᱟᱹ ᱯᱟᱢᱯ ᱥᱴᱳᱨᱮᱡᱽ ᱯᱨᱚᱡᱮᱠᱴ ᱦᱩᱭ ᱠᱟᱛᱮ ᱪᱮᱫ ᱜᱮ ᱵᱟᱝ ᱦᱩᱭ ᱠᱟᱱᱟ ᱟᱹᱫᱤᱵᱟᱹᱥᱤ ᱦᱚᱲ᱾ ᱱᱤᱛᱚᱜ ᱟᱵᱟᱨ ᱱᱚᱰᱮ ᱱᱚᱣᱟ ᱴᱷᱩᱲᱜᱟᱹ ᱜᱟᱰᱟ ᱨᱮ, ᱴᱷᱩᱲᱜᱟᱹ ᱜᱟᱰᱟ ᱨᱮ ᱴᱷᱩᱲᱜᱟᱹ ᱯᱟᱢᱯ ᱥᱴᱳᱨᱮᱡᱽ ᱯᱨᱚᱡᱮᱠᱴ ᱠᱚ ᱵᱮᱱᱟᱣᱟ᱾ ᱚᱠᱟ ᱡᱟᱯᱟᱱ ᱨᱮᱱ ᱢᱤᱫᱴᱟᱝ ᱦᱚᱲ ᱡᱟᱭᱠᱟ, ᱩᱱᱤ 6000 ᱠᱳᱴᱤ ᱴᱟᱠᱟᱭ ᱮᱢ ᱯᱟᱢᱯ ᱥᱴᱳᱨᱮᱡᱽ ᱠᱚ ᱵᱮᱱᱟᱣ ᱛᱮ, ᱟᱫᱚ ᱦᱟᱸᱜ ᱠᱷᱟᱱ ᱚᱱᱟ ᱮᱞᱟᱠᱟ ᱨᱮᱱᱟᱜ ᱡᱟᱦᱟᱸ ᱫᱟᱨᱮ ᱠᱚ ᱡᱚᱛᱚ ᱠᱚ ᱢᱟᱜ ᱪᱟᱵᱟᱭᱟ᱾ ᱵᱮᱥ ᱠᱤᱪᱷᱩ ᱟᱛᱳ ᱨᱮᱱ ᱦᱚᱲᱟᱜ ᱠᱷᱚᱛᱤᱜᱨᱚᱥᱛᱚ ᱟᱠᱚ, ᱚᱱᱟ ᱟᱛᱳ ᱨᱮᱱ ᱦᱚᱲ ᱯᱨᱚᱛᱛᱚᱠᱠᱷᱚ ᱵᱷᱟᱵᱛᱮ, ᱯᱚᱨᱳᱠᱠᱷᱚ ᱵᱷᱟᱵᱛᱮ ᱮᱠᱫᱚᱢ ᱩᱱᱠᱩᱣᱟᱜ ᱚᱥᱛᱤᱛᱛᱚ ᱪᱟᱵᱟ ᱩᱛᱟᱹᱨᱚᱜ ᱛᱟᱠᱚᱣᱟ᱾ ᱱᱚᱣᱟ ᱫᱚ ᱥᱚᱨᱠᱟᱨᱟᱜ ᱫᱟᱭᱤᱛᱛᱚ᱾ ᱡᱟᱦᱟᱸ 2006 ᱵᱚᱱᱟᱫᱷᱤᱠᱟᱨ ᱟᱹᱭᱤᱱ ᱨᱮᱭᱟᱜ ᱠᱟᱛᱷᱟᱧ ᱢᱮᱱᱮᱫ ᱛᱟᱦᱮᱸ ᱠᱟᱱᱟ, ᱡᱮ ᱡᱟᱦᱟᱸ ᱟᱹᱭᱤᱱ ᱵᱟᱝᱠᱷᱟᱱ, ᱡᱟᱦᱟᱸ ᱟᱹᱭᱤᱱ ᱨᱮᱭᱟᱜ ᱫᱟᱲᱮ ᱛᱮ ᱟᱹᱫᱤᱵᱟᱹᱥᱤ ᱦᱚᱲ ᱚᱸᱰᱮ ᱠᱚ ᱴᱮᱠᱟᱣ ᱫᱟᱠᱚ, ᱚᱱᱟ ᱟᱹᱭᱤᱱ ᱯᱷᱟᱸᱠᱤ ᱠᱟᱛᱮ, ᱯᱟᱥ ᱠᱟᱴᱟᱣ ᱠᱟᱛᱮ, ᱥᱟᱭᱤᱰ ᱠᱟᱛᱮ, ᱥᱚᱨᱠᱟᱨ ᱢᱟ ᱟᱠᱚᱨᱮᱱ ᱚᱯᱷᱤᱥ ᱟᱫᱟᱞᱚᱛ ᱡᱚᱛᱚ ᱜᱮ ᱟᱠᱚᱣᱟᱜ, ᱥᱚᱨᱠᱟᱨ ᱟᱠᱚᱣᱟᱜ, ᱠᱟᱨᱚᱱ ᱡᱚᱛᱚ ᱠᱚ ᱮᱢᱚᱱ ᱢᱤᱫᱴᱟᱝ ᱵᱷᱟᱵᱛᱮ ᱠᱟᱜᱚᱡᱽ ᱠᱚ ᱵᱮᱱᱟᱣ ᱠᱮᱫᱟ ᱡᱮ ᱦᱮᱸ, ᱟᱡᱚᱫᱤᱭᱟᱹ ᱵᱩᱨᱩ ᱨᱮᱱ ᱟᱹᱫᱤᱵᱟᱹᱥᱤ ᱦᱚᱲ ᱫᱚ ᱱᱚᱣᱟ ᱴᱷᱩᱲᱜᱟᱹ ᱯᱟᱢᱯ ᱥᱴᱳᱨᱮᱡᱽ ᱯᱨᱚᱡᱮᱠᱴ ᱵᱮᱱᱟᱣ ᱛᱮ ᱠᱳᱱᱳ ᱟᱯᱚᱛᱛᱤ ᱵᱟᱹᱱᱩᱜ ᱛᱟᱠᱚ, ᱱᱚᱝᱠᱟᱱ ᱢᱤᱫᱴᱟᱝ ᱠᱟᱜᱚᱡᱽ ᱠᱚ ᱵᱮᱱᱟᱣ ᱠᱮᱫᱟ᱾ ᱟᱨ ᱠᱤᱪᱷᱩ ᱜᱨᱩᱯ ᱨᱮᱱ ᱦᱚᱲ ᱚᱱᱟ ᱢᱤᱴᱤᱝ ᱧᱩᱛᱩᱢ ᱛᱮ ᱚᱱᱟ ᱯᱮᱠᱮᱴ ᱠᱚ ᱮᱢᱟᱫ ᱠᱚᱣᱟ ᱟᱨ ᱠᱚ ᱥᱚᱦᱤ ᱦᱚᱪᱚ ᱠᱮᱫ ᱠᱚᱣᱟ, ᱡᱩᱫᱤ ᱜᱚᱴᱟ 40 ᱡᱚᱱ ᱦᱚᱲ, ᱟᱨ ᱠᱚ ᱢᱮᱱ ᱠᱮᱫᱟ ᱜᱚᱴᱟ ᱟᱡᱚᱫᱤᱭᱟᱹ ᱵᱩᱨᱩ ᱨᱮᱱ ᱦᱚᱲ ᱠᱚ ᱥᱚᱦᱤ ᱠᱮᱫᱟ, ᱱᱚᱜᱼᱚᱭ ᱟᱞᱮ ᱫᱚ ᱱᱚᱰᱮ ᱱᱚᱣᱟ ᱠᱟᱹᱨᱠᱷᱟᱱᱟ ᱞᱮ ᱵᱮᱱᱟᱣᱟ᱾ ᱵᱷᱟᱭ, ᱠᱮ ᱠᱮᱥ ᱪᱟᱹᱞᱩ ᱠᱟᱱᱛᱮ ᱟᱯᱮ ᱯᱮ ᱟᱡᱚᱫᱤᱭᱟᱹ ᱵᱩᱨᱩ ᱨᱮ ᱪᱚᱴ ᱨᱮᱱ ᱦᱚᱲ ᱯᱮ ᱠᱮᱥ ᱞᱮᱫ ᱛᱮ ᱱᱤᱛᱚᱜ ᱱᱚᱣᱟ ᱴᱷᱩᱲᱜᱟᱹ ᱯᱟᱢᱯ ᱥᱴᱳᱨᱮᱡᱽ ᱯᱨᱚᱡᱮᱠᱴ ᱵᱚ ᱵᱚᱱᱫᱚ ᱫᱟᱲᱮᱭᱟᱜᱼᱟ? ᱟᱨ ᱵᱟᱠᱷᱟᱱ ᱵᱟᱵᱚ ᱵᱚᱱᱫᱚ ᱫᱟᱲᱮᱭᱟᱜᱼᱟ᱾ ᱟᱞᱮ ᱜᱚᱲᱚ ᱜᱚᱯᱚᱲᱚ ᱨᱮ ᱢᱮᱱᱟᱜ ᱞᱮᱭᱟ᱾ ᱞᱟᱦᱟ ᱛᱮᱦᱚᱸ ᱞᱮ ᱦᱮᱡ ᱟᱠᱟᱱᱟ, ᱱᱤᱛᱚᱜ ᱦᱚᱸᱞᱮ ᱦᱮᱡ ᱟᱠᱟᱱᱟ, ᱟᱨᱚ ᱛᱟᱭᱚᱢ ᱫᱟᱨᱟᱢ ᱦᱚᱸᱞᱮ ᱦᱤᱡᱩᱜᱼᱟ᱾ ᱠᱟᱡᱮᱭ ᱟᱵᱚᱣᱟᱜ ᱱᱚᱣᱟ ᱚᱥᱛᱤᱛᱛᱚ ᱵᱟᱧᱪᱟᱣ ᱞᱟᱹᱜᱤᱫ ᱱᱚᱣᱟ ᱴᱷᱩᱲᱜᱟᱹ ᱯᱟᱢᱯ ᱥᱴᱳᱨᱮᱡᱽ ᱯᱨᱚᱡᱮᱠᱴ ᱠᱤᱱᱛᱩ ᱵᱟᱵᱚᱱ ᱦᱩᱭ ᱦᱚᱪᱚᱣᱟᱜᱼᱟ᱾ ᱱᱚᱣᱟ ᱜᱮ ᱟᱵᱚᱣᱟᱜ ᱠᱤᱨᱭᱟᱹ ᱛᱟᱦᱮᱱ ᱠᱟᱱᱟ᱾ ᱟᱨ ᱵᱟᱝᱠᱷᱟᱱ ᱡᱩᱫᱤ ᱦᱩᱭᱩᱜᱼᱟ, ᱵᱟᱸᱫᱩ ᱱᱟᱞᱟ ᱦᱩᱭᱩᱜᱼᱟ, ᱠᱟᱱᱴᱷᱟᱲ ᱡᱷᱟᱨᱱᱟ ᱦᱩᱭᱩᱜᱼᱟ, ᱟᱨᱚ ᱛᱤᱱᱟᱹᱜ ᱪᱚ ᱦᱩᱭᱩᱜᱼᱟ᱾ ᱱᱚᱰᱮ ᱟᱡᱚᱫᱤᱭᱟᱹ ᱵᱩᱨᱩ ᱪᱚᱴ ᱟᱨᱚ ᱞᱟᱹᱴᱩ ᱞᱟᱹᱴᱩ ᱠᱟᱹᱨᱠᱷᱟᱱᱟ ᱦᱩᱭᱩᱜᱼᱟ᱾ ᱟᱵᱚ ᱠᱚ ᱞᱮᱸᱜᱽᱲᱚᱡ ᱠᱚ ᱧᱟᱢ ᱠᱟᱱ, ᱞᱮᱞᱦᱟ ᱠᱚ ᱧᱟᱢ ᱠᱟᱱ ᱵᱚᱱᱟ᱾ ᱱᱚᱜᱼᱚ ᱱᱚᱣᱟ ᱞᱮᱞᱦᱟ ᱞᱮᱸᱜᱽᱲᱚᱡ ᱠᱷᱚᱱᱟᱜ ᱪᱤᱨᱜᱟᱹᱞᱚᱜ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱱᱩᱠᱩ ᱵᱤᱫᱮᱥᱤ ᱦᱚᱲ, ᱱᱩᱠᱩ ᱴᱟᱠᱟᱣᱟᱞᱟ ᱦᱚᱲ, ᱱᱩᱠᱩ ᱵᱩᱨᱩ ᱨᱮ ᱦᱮᱡ ᱵᱚᱱ ᱵᱟᱨᱚᱱ ᱫᱟᱲᱮᱭᱟᱠᱚᱣᱟ᱾ ᱟᱨ ᱵᱟᱠᱷᱟᱱ ᱛᱤᱱᱟᱹᱜ ᱵᱟᱹᱲᱛᱤ ᱦᱚᱲ ᱵᱩᱨᱩ ᱨᱮᱠᱚ ᱦᱤᱡᱩᱜᱼᱟ, ᱩᱱᱟᱹᱜ ᱟᱵᱚᱣᱟᱜ ᱡᱚᱢᱟᱜ ᱧᱩᱣᱟᱜ ᱨᱮᱱᱟᱜ ᱴᱟᱱ ᱯᱟᱲᱟᱜᱼᱟ, ᱩᱱᱟᱹᱜ ᱟᱵᱚᱣᱟᱜ ᱚᱥᱛᱤᱛᱛᱚ ᱵᱟᱧᱪᱟᱣ ᱨᱮᱱᱟᱜ ᱢᱤᱫᱴᱟᱝ ᱠᱷᱟᱸᱜᱚᱴ ᱨᱮᱵᱚ ᱯᱟᱲᱟᱜᱼᱟ, ᱚᱥᱛᱤᱛᱛᱚ ᱵᱟᱵᱚ ᱵᱟᱧᱪᱟᱣ ᱫᱟᱲᱮᱭᱟᱜᱼᱟ, ᱩᱱᱟᱹᱜ ᱟᱵᱚᱣᱟᱜ ᱠᱨᱤᱥᱴᱤ ᱠᱟᱞᱪᱟᱨ ᱫᱷᱚᱝᱥᱚᱜᱼᱟ᱾ ᱟᱨ ᱵᱩᱨᱩ ᱠᱚ ᱦᱤᱡᱩᱜ ᱠᱟᱱᱟ ᱠᱚ, ᱜᱚᱴᱟ ᱠᱚ ᱟᱛᱟᱨ ᱦᱚᱴᱚ ᱠᱟᱜ ᱠᱟᱱᱟ, ᱪᱟᱞᱟᱜ ᱠᱟᱱᱟ ᱠᱚ᱾ ᱱᱩᱱᱟᱹᱜ ᱠᱚ ᱦᱤᱡᱩᱜ ᱠᱟᱱᱟ ᱴᱩᱨᱤᱥᱴ, ᱛᱚ ᱟᱵᱚᱣᱟᱜ ᱱᱚᱣᱟ ᱪᱮᱫ ᱞᱟᱵᱷ ᱦᱩᱭᱩᱜ ᱠᱟᱱᱟ? ᱟᱯᱮ ᱱᱚᱰᱮ ᱱᱚᱣᱟ ᱨᱟᱸᱜᱟ ᱱᱚᱣᱟ ᱪᱮᱫ ᱞᱟᱵᱷ? ᱩᱱᱟᱹᱜ ᱴᱩᱨᱤᱥᱴ ᱠᱚ ᱦᱤᱡᱩᱜ ᱠᱟᱱᱟ, ᱚᱠᱚᱭᱟᱜ ᱞᱟᱵᱷ ᱦᱩᱭᱩᱜ ᱠᱟᱱᱟ? ᱵᱟᱦᱨᱮ ᱠᱷᱚᱱ ᱦᱚᱲ ᱠᱚ ᱦᱮᱡ ᱟᱠᱟᱱᱟ, ᱱᱚᱰᱮ ᱠᱚ ᱫᱚᱠᱟᱱ ᱟᱠᱟᱫᱟ᱾ ᱛᱷᱚᱲᱮ ᱱᱚᱝᱠᱟ ᱡᱟᱦᱟᱸ ᱛᱤᱱᱟᱹᱜ ᱜᱮ ᱚᱱᱟ ᱴᱩᱨᱤᱡᱚᱢ ᱮᱨᱤᱭᱟ ᱠᱚ ᱡᱟᱦᱟᱸ ᱠᱚ ᱢᱮᱱᱟᱜᱼᱟ, ᱡᱟᱦᱟᱸ ᱠᱚ ᱞᱚᱡᱽ ᱠᱚᱠᱚ ᱵᱮᱱᱟᱣ ᱟᱠᱟᱫᱟ, ᱛᱤᱱᱟᱹᱜ ᱟᱹᱫᱤᱵᱟᱹᱥᱤ ᱦᱚᱲ ᱠᱚ ᱪᱟᱹᱠᱨᱤ ᱠᱟᱹᱢᱤ ᱠᱟᱱᱛᱮ, ᱛᱤᱱᱟᱹᱜ ᱜᱟᱱ ᱚᱸᱰᱮ ᱠᱚ ᱠᱟᱹᱢᱤ ᱠᱟᱱᱛᱮ, ᱛᱤᱱᱟᱹᱜ ᱠᱟᱛᱮ ᱠᱚ ᱨᱳᱡᱽᱜᱟᱨ ᱮᱫᱟ? ᱡᱟᱦᱟᱸ 600 ᱴᱟᱠᱟ ᱦᱟᱹᱡᱨᱤ ᱠᱟᱱᱟ, 150 ᱴᱟᱠᱟ, 200 ᱴᱟᱠᱟ ᱛᱮᱠᱚ ᱠᱷᱟᱸᱰᱟᱣᱮᱫ ᱵᱚᱱᱟ᱾ ᱱᱤᱭᱟᱹ ᱜᱮ ᱵᱟᱥᱛᱚᱵ ᱠᱟᱱᱟ᱾ ᱚᱱᱟ ᱫᱚ ᱟᱡᱚᱫᱤᱭᱟᱹ ᱵᱩᱨᱩ ᱨᱮᱦᱚᱸ ᱢᱮᱱᱟᱜᱼᱟ, ᱟᱞᱮ ᱯᱟᱧᱪᱮᱛ ᱵᱩᱨᱩ ᱨᱮᱦᱚᱸ ᱢᱮᱱᱟᱜᱼᱟ, ᱚᱱᱟ ᱫᱚ ᱞᱩᱜᱩ ᱵᱩᱨᱩ ᱨᱮᱦᱚᱸ ᱢᱮᱱᱟᱜᱼᱟ, ᱚᱱᱟ ᱫᱚ ᱯᱚᱨᱮᱥᱱᱟᱛᱷ ᱵᱩᱨᱩ ᱨᱮᱦᱚᱸ ᱢᱮᱱᱟᱜᱼᱟ᱾ ᱯᱚᱨᱮᱥᱱᱟᱛᱷ ᱵᱩᱨᱩ ᱨᱮᱱᱟᱜ ᱚᱱᱟ ᱦᱚᱲ ᱠᱚᱲᱟ ᱜᱤᱫᱽᱨᱟᱹ ᱫᱚ ᱡᱟᱦᱟᱸᱭ ᱡᱩᱫᱤ ᱯᱮ ᱪᱟᱞᱟᱣ ᱵᱟᱲᱟ ᱟᱠᱟᱱᱟ, ᱢᱟᱨᱟᱝ ᱵᱩᱨᱩ ᱠᱚ ᱢᱮᱛᱟᱜᱼᱟ, ᱦᱚᱲ ᱠᱚᱲᱟ ᱜᱤᱫᱽᱨᱟᱹ ᱫᱚ ᱜᱚᱜ ᱤᱫᱤ ᱠᱚᱣᱟ, ᱡᱟᱦᱟᱸᱭ ᱩᱱᱠᱩ ᱫᱤᱠᱩ ᱠᱚ ᱦᱤᱡᱩᱜᱼᱟ, ᱡᱟᱦᱟᱸᱭ ᱵᱟᱠᱚ ᱛᱟᱲᱟᱢ ᱨᱟᱠᱟᱵ ᱫᱟᱲᱮᱭᱟᱜᱼᱟ, ᱢᱟ ᱟᱢ ᱫᱚ ᱚᱱᱟ ᱠᱷᱟᱧᱪᱟᱨ ᱞᱮᱠᱟ ᱵᱮᱱᱟᱣ ᱠᱟᱛᱮ ᱜᱚᱜ ᱨᱟᱠᱟᱵ ᱮᱢ, ᱜᱚᱜ ᱟᱬᱜᱚ᱾ ᱤᱱᱟᱹ ᱛᱟᱵᱚᱱ ᱟᱵᱚ ᱦᱚᱲᱟᱜ᱾ ᱟᱨ ᱵᱟᱹᱠᱤ ᱫᱚ ᱡᱚᱛᱚ ᱫᱤᱠᱩ, ᱚᱱᱟ ᱠᱚᱨᱮ ᱫᱤᱠᱩ ᱵᱮᱵᱽᱥᱟ ᱠᱟᱛᱮ ᱠᱚ ᱡᱚᱢ ᱡᱚᱱᱟᱜ ᱠᱟᱱᱟ᱾ ᱢᱟᱨᱟᱝ ᱵᱩᱨᱩ ᱫᱚ ᱚᱠᱚᱭᱟᱜ ᱛᱟᱦᱮᱸ ᱠᱟᱱᱟ? ᱯᱩᱨᱟᱹ ᱮᱞᱟᱠᱟ ᱟᱵᱚᱣᱟᱜ ᱛᱟᱦᱮᱸ ᱠᱟᱱᱟ᱾ ᱚᱱᱟ ᱠᱚ, ᱚᱱᱟ ᱠᱟᱛᱮ ᱡᱚᱛᱚ ᱟᱡᱚᱫᱤᱭᱟᱹ ᱵᱩᱨᱩ ᱦᱚᱸ ᱚᱱᱠᱟ ᱠᱟᱛᱮ ᱨᱮᱡ ᱨᱮᱱᱟᱜ ᱠᱚ ᱪᱮᱥᱴᱟᱭᱮᱫᱟ᱾ ᱚᱱᱟ ᱦᱚᱛᱮᱡ ᱛᱮ ᱛᱤᱦᱤᱧ ᱱᱚᱣᱟ ᱯᱨᱚᱪᱟᱨ ᱚᱵᱷᱤᱡᱟᱱ ᱨᱮ ᱟᱬᱜᱚ ᱦᱩᱭ ᱠᱟᱱᱟ᱾ 2006 ᱵᱚᱱᱟᱫᱷᱤᱠᱟᱨ ᱟᱭᱤᱱ ᱡᱟᱦᱟᱸ ᱢᱮᱱᱟᱜ ᱛᱟᱵᱚᱱᱟ, ᱱᱚᱣᱟ ᱢᱚᱡᱽ ᱛᱮ ᱵᱩᱡᱽ ᱛᱟᱵᱚᱱ ᱯᱮ᱾ ᱥᱚᱥᱤ ᱵᱟᱹᱵᱩᱧ ᱢᱮᱛᱟᱭᱟ, ᱟᱨ ᱛᱟᱭᱚᱢ ᱫᱟᱨᱟᱢᱮ ᱢᱮᱱᱟ ᱡᱮ ᱱᱚᱣᱟ ᱜᱨᱟᱢ ᱥᱚᱵᱷᱟ ᱟᱨ ᱵᱚᱱᱟᱫᱷᱤᱠᱟᱨ ᱠᱚᱢᱤᱴᱤ ᱵᱮᱱᱟᱣ ᱠᱟᱛᱮ ᱪᱮᱫ ᱪᱮᱫ ᱥᱩᱵᱤᱫᱷᱟ ᱦᱩᱭᱩᱜᱼᱟ, ᱥᱚᱥᱤ ᱵᱟᱹᱵᱩ ᱞᱟᱹᱭ ᱛᱟᱵᱚᱱᱟ᱾ ᱤᱧ ᱱᱚᱣᱟ ᱠᱟᱛᱷᱟᱧ ᱢᱮᱱ ᱮᱫᱟ᱾ ᱫᱚᱥᱟᱨ ᱠᱟᱛᱷᱟ, ᱤᱧ ᱟᱨ ᱢᱤᱫᱴᱟᱝ ᱠᱟᱛᱷᱟᱧ ᱢᱮᱱ ᱞᱟᱹᱜᱤᱫᱚᱜ ᱠᱟᱱᱟ, ᱚᱱᱟ ᱫᱚ ᱦᱩᱭᱩᱜ ᱠᱟᱱᱟ ᱵᱤᱵᱷᱤᱱᱱᱚ ᱡᱟᱭᱜᱟ ᱨᱮ ᱱᱩᱠᱩ ᱫᱤᱠᱩ, ᱠᱳᱞᱠᱟᱛᱟ ᱠᱷᱚᱱ ᱫᱤᱠᱩ ᱦᱮᱡ ᱠᱟᱛᱮ ᱟᱵᱚᱣᱟᱜ ᱡᱚᱢᱤ ᱠᱚ, ᱚᱱᱟ ᱠᱚᱫᱚ ᱟᱵᱚᱣᱟᱜ ᱡᱚᱢᱤ ᱜᱮ, ᱟᱵᱚᱣᱟᱜ ᱡᱚᱢᱤ ᱠᱚ ᱦᱮᱡ ᱠᱟᱛᱮ ᱟᱠᱚ ᱞᱚᱡᱽ ᱵᱮᱱᱟᱣ ᱞᱟᱜᱟᱫ ᱠᱚ ᱟᱵᱚ ᱴᱷᱮᱱ ᱡᱚᱢᱤ ᱠᱚ ᱦᱟᱛᱟᱣ ᱮᱫᱟ, ᱞᱤᱡ ᱧᱩᱛᱩᱢ ᱛᱮ, ᱵᱟᱠᱷᱟᱱ ᱡᱟᱦᱟᱸ ᱞᱮᱠᱟ ᱠᱟᱛᱮ᱾ ᱢᱮᱛᱟᱵᱚᱱ ᱠᱟᱱᱟ ᱠᱚ 99 ᱵᱚᱪᱷᱚᱨ ᱨᱮᱱᱟᱜ ᱞᱤᱡ᱾ ᱟᱫᱚ ᱟᱹᱫᱤᱵᱟᱹᱥᱤ ᱦᱚᱲ ᱠᱚᱣᱟᱜ ᱡᱚᱢᱤ 99 ᱵᱚᱪᱷᱚᱨ ᱨᱮᱱᱟᱜ ᱞᱤᱡ ᱵᱟᱝ ᱦᱩᱭᱩᱜᱼᱟ, ᱢᱟᱛᱨᱚ 7 ᱵᱚᱪᱷᱚᱨ ᱨᱮᱭᱟᱜ ᱞᱤᱡ ᱦᱩᱭᱩᱜᱼᱟ᱾ 99 ᱵᱚᱪᱷᱚᱨ ᱨᱮᱱᱟᱜ ᱞᱤᱡ ᱧᱩᱛᱩᱢ ᱛᱮ ᱞᱚᱡᱽ ᱠᱚ ᱵᱮᱱᱟᱣ ᱮᱫᱟ᱾ ᱚᱸᱰᱮ ᱟᱠᱚ ᱠᱳᱞᱠᱟᱛᱟ ᱨᱮᱱ ᱦᱚᱲ, ᱫᱩᱨᱜᱟᱯᱩᱨ ᱠᱷᱚᱱ ᱦᱚᱲ ᱠᱚ ᱦᱤᱡᱩᱜ ᱠᱟᱱᱟ, ᱩᱱᱠᱩ ᱠᱚ ᱴᱟᱠᱟ ᱞᱟᱹᱴᱤᱡᱚᱜ ᱠᱟᱱᱟ᱾ ᱟᱵᱚᱣᱟᱜ ᱫᱚ ᱪᱮᱫ ᱦᱩᱭᱩᱜ ᱠᱟᱱᱟ? ᱟᱵᱚ ᱫᱚ ᱢᱩᱪᱟᱹᱫ ᱨᱮ ᱱᱚᱰᱮ ᱟᱡᱚᱫᱤᱭᱟᱹ ᱵᱩᱨᱩ ᱪᱚᱴ ᱨᱮᱱ ᱦᱚᱲ ᱞᱟᱜᱽᱲᱮ ᱮᱱᱮᱡ ᱞᱟᱹᱜᱤᱫ ᱠᱚ ᱫᱚᱦᱚ ᱵᱚᱱᱟ᱾ ᱜᱚᱴᱟ ᱮᱨᱤᱭᱟ ᱞᱚᱡᱽ ᱛᱮ ᱯᱮᱨᱮᱡᱚᱜᱼᱟ, ᱜᱚᱴᱟ ᱨᱤᱥᱚᱨᱴ ᱢᱮᱱᱟᱜᱼᱟ᱾ ᱟᱨ ᱟᱵᱚᱣᱟᱜ ᱫᱚ ᱢᱤᱫᱴᱟᱝ ᱜᱮ ᱵᱷᱩᱢᱤᱠᱟ ᱦᱩᱭᱩᱜᱼᱟ, 500, 1000 ᱴᱟᱠᱟ ᱠᱚ ᱮᱢᱟ ᱵᱚᱱᱟ ᱟᱨ ᱛᱩᱢᱫᱟᱹᱜ ᱴᱟᱢᱟᱠ ᱟᱛᱮ ᱵᱟᱝ ᱫᱮᱞᱟᱝ ᱦᱟᱸᱰᱮ ᱠᱳᱞᱠᱟᱛᱟ ᱠᱷᱚᱱ ᱵᱟᱹᱵᱩ ᱠᱚᱠᱚ ᱦᱮᱡ ᱟᱠᱟᱱ, ᱱᱚᱰᱮ ᱞᱟᱜᱽᱲᱮ ᱮᱱᱮᱡ ᱛᱟᱵᱚᱱ ᱯᱮ, 1000 ᱴᱟᱠᱟ ᱯᱮ ᱧᱟᱢᱟ᱾ ᱟᱵᱚ ᱫᱚ ᱨᱮᱸᱜᱮᱡ ᱡᱟᱞᱟ, ᱪᱚᱞᱚ ᱚᱱᱟ 1000 ᱴᱟᱠᱟ ᱞᱟᱹᱜᱤᱫ ᱟᱫᱚ ᱞᱟᱜᱽᱲᱮ ᱮᱱᱮᱡ ᱪᱟᱞᱟᱜ ᱦᱩᱭᱩᱜ ᱛᱟᱵᱚᱱᱟ᱾ ᱱᱤᱭᱟᱹ ᱪᱷᱟᱲᱟ ᱟᱵᱚ ᱫᱚ ᱪᱮᱫ ᱜᱮ ᱵᱟᱠᱚ ᱫᱚᱦᱚᱭ ᱛᱟᱵᱚᱱᱟ᱾ ᱚᱱᱟ ᱦᱚᱛᱮᱡ ᱛᱮ ᱟᱵᱚᱣᱟᱜ ᱱᱤᱛ ᱦᱚᱸ ᱥᱚᱱᱛᱚᱨᱚᱜ ᱨᱮᱱᱟᱜ ᱚᱠᱛᱚ ᱢᱮᱱᱟᱜᱼᱟ᱾ ᱠᱳᱨᱴ ᱨᱮ ᱠᱮᱥ ᱪᱟᱹᱞᱩᱜ ᱠᱟᱱᱟ᱾ ᱱᱤᱛᱚᱜ ᱱᱚᱰᱮ ᱠᱮᱥ ᱨᱮ ᱟᱵᱚ ᱡᱤᱛᱟᱹᱜ ᱨᱮᱭᱟᱜ ᱥᱚᱢᱵᱷᱟᱵᱚᱱᱟ ᱢᱮᱱᱟᱜᱼᱟ᱾ ᱡᱩᱫᱤ ᱵᱟᱵᱚᱱ ᱡᱤᱛᱟᱹᱜ, ᱦᱟᱭ ᱠᱳᱨᱴ ᱨᱮ ᱡᱩᱫᱤ ᱵᱟᱵᱚᱱ ᱡᱤᱛᱟᱹᱜ, ᱥᱩᱯᱨᱤᱢ ᱠᱳᱨᱴ ᱵᱚᱱ ᱪᱟᱞᱟᱜᱼᱟ᱾ ᱱᱚᱣᱟ ᱟᱯᱮ ᱜᱮᱯᱮ ᱠᱮᱥ ᱠᱟᱜ ᱛᱟᱵᱚᱱᱟ, ᱟᱵᱚᱨᱮᱱ, ᱟᱯᱮ ᱱᱩᱠᱩ ᱥᱩᱥᱤᱞ ᱵᱟᱹᱵᱩ, ᱠᱟᱞᱤᱨᱟᱢ ᱵᱟᱹᱵᱩ ᱛᱟᱠᱚ ᱠᱚ ᱠᱮᱥ ᱠᱟᱫᱟ᱾ ᱟᱨ ᱱᱩᱠᱩ ᱜᱚᱲᱚ ᱜᱚᱯᱚᱲᱚ ᱨᱮ ᱟᱞᱮ ᱥᱚᱵ ᱥᱚᱢᱚᱭ ᱢᱮᱱᱟᱜ ᱞᱮᱭᱟ᱾ ᱡᱩᱫᱤ ᱱᱚᱰᱮ ᱛᱤᱦᱤᱧ ᱦᱟᱭ ᱠᱳᱨᱴ ᱨᱮ ᱰᱤᱵᱷᱤᱡᱚᱱ ᱵᱮᱧᱪ ᱨᱮᱦᱚᱸ ᱟᱵᱚ ᱢᱟ ᱯᱩᱭᱞᱟᱹ ᱛᱟᱵᱚᱱ ᱡᱤᱛᱠᱟᱹᱨ ᱞᱮᱱᱟ, ᱰᱤᱵᱷᱤᱡᱚᱱ ᱵᱮᱧᱪ ᱨᱮᱦᱚᱸ ᱡᱤᱛᱠᱟᱹᱨ ᱦᱚᱨ ᱨᱮ ᱢᱮᱱᱟᱜ ᱵᱚᱱᱟ, ᱱᱚᱣᱟ ᱠᱮᱥ ᱨᱮ ᱟᱵᱚ ᱜᱮᱵᱚᱱ ᱡᱤᱛᱟᱹᱜᱼᱟ᱾ ᱡᱩᱫᱤ ᱵᱟᱵᱚᱱ ᱡᱤᱛᱟᱹᱜᱼᱟ, ᱛᱟᱦᱚᱞᱮ ᱠᱷᱟᱱ ᱥᱩᱯᱨᱤᱢ ᱠᱳᱨᱴ ᱵᱚᱱ ᱪᱟᱞᱟᱜᱼᱟ᱾ ᱩᱲᱤᱥᱥᱟ ᱨᱮᱱᱟᱜ ᱱᱤᱭᱚᱢᱜᱤᱨᱤ ᱵᱩᱨᱩ ᱟᱨ ᱩᱱ ᱢᱟᱨᱟᱝ ᱵᱩᱨᱩ ᱪᱮᱫ ᱞᱮᱠᱟ ᱟᱹᱫᱤᱵᱟᱹᱥᱤ ᱥᱩᱯᱨᱤᱢ ᱠᱳᱨᱴ ᱨᱮ ᱠᱮᱥ ᱠᱟᱛᱮ ᱠᱚ ᱵᱟᱧᱪᱟᱣ ᱞᱮᱫᱟ, ᱚᱸᱰᱮ ᱡᱤᱛᱠᱟᱹᱨ ᱞᱮᱱᱟ ᱠᱚ᱾ ᱟᱵᱚ ᱦᱚᱸ ᱟᱡᱚᱫᱤᱭᱟᱹ ᱵᱩᱨᱩ ᱥᱩᱯᱨᱤᱢ ᱠᱳᱨᱴ ᱫᱷᱟᱹᱵᱤᱡ ᱵᱚᱱ ᱪᱟᱞᱟᱜᱼᱟ, ᱚᱸᱰᱮ ᱠᱮᱥ ᱨᱮ ᱞᱟᱹᱲᱦᱟᱹᱭ ᱠᱟᱛᱮ ᱟᱡᱚᱫᱤᱭᱟᱹ ᱵᱩᱨᱩ ᱵᱚᱱ ᱵᱟᱧᱪᱟᱣᱟ᱾ ᱤᱱᱟᱹ ᱛᱟᱭᱱᱚᱢ ᱟᱵᱚ ᱴᱷᱮᱱ ᱟᱨ ᱢᱤᱫᱴᱟᱝ ᱦᱚᱨ ᱢᱟ ᱢᱮᱱᱟᱜ ᱜᱮ, ᱚᱱᱟ ᱫᱚ ᱦᱩᱭᱩᱜ ᱠᱟᱱᱟ ᱡᱩᱫᱤ ᱞᱟᱜᱟᱛᱟᱨ ᱱᱚᱣᱟ ᱟᱱᱫᱳᱞᱚᱱ ᱪᱟᱞᱟᱜ ᱛᱟᱵᱚᱱᱟ, ᱮᱠᱷᱮᱱ ᱟᱵᱚ ᱟᱡᱚᱫᱤᱭᱟᱹ ᱵᱩᱨᱩ ᱫᱚ ᱵᱟᱝ, ᱟᱡᱚᱫᱤᱭᱟᱹ ᱵᱩᱨᱩ ᱵᱟᱦᱨᱮ ᱠᱚᱨᱮ ᱦᱚᱸ ᱡᱟᱦᱟᱸ ᱮᱞᱟᱠᱟ ᱨᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱡᱚᱛᱚ ᱮᱞᱟᱠᱟ ᱨᱮᱱ ᱦᱚᱲ ᱱᱚᱣᱟ ᱟᱡᱚᱫᱤᱭᱟᱹ ᱵᱩᱨᱩ ᱵᱟᱧᱪᱟᱣ ᱞᱟᱜᱟᱫ ᱟᱞᱮ ᱜᱚᱲᱚ ᱜᱚᱯᱚᱲᱚ ᱨᱮ ᱢᱮᱱᱟᱜ ᱞᱮᱭᱟ᱾ ᱟᱞᱚ ᱯᱮ ᱵᱚᱛᱚᱨᱚᱜ ᱛᱟᱵᱚᱱᱟ᱾ ᱠᱮᱥ ᱟᱠᱟᱫᱟ ᱵᱚᱱ, ᱠᱮᱥ ᱦᱚᱸᱵᱚᱱ ᱧᱮᱞᱟ, ᱟᱱᱫᱳᱞᱚᱱ ᱦᱚᱸᱵᱚᱱ ᱠᱚᱨᱟᱣᱟ᱾ ᱱᱚᱣᱟ ᱠᱚ ᱢᱮᱱ ᱠᱟᱛᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱱᱚᱰᱮᱧ ᱢᱩᱪᱟᱹᱫ ᱮᱫᱟ᱾ ᱟᱨ ᱫᱚᱢᱮ ᱫᱚ ᱵᱟᱵᱚᱱ ᱜᱟᱞᱢᱟᱨᱟᱣᱟ, ᱟᱨ ᱦᱟᱸᱜ ᱮᱴᱟᱜ ᱟᱛᱳ ᱠᱚᱵᱚᱱ ᱪᱟᱞᱟᱜᱼᱟ᱾ ᱱᱤᱛᱚᱜ ᱥᱚᱥᱤ ᱵᱟᱹᱵᱩᱭ ᱦᱤᱡᱩᱜᱼᱟ, ᱩᱱᱤ ᱢᱤᱫ ᱵᱟᱨ ᱠᱟᱛᱷᱟᱭ ᱢᱮᱛᱟ ᱵᱚᱱᱟ᱾ ᱦᱮᱸ, ᱢᱟ ᱥᱟᱱᱟᱢ ᱠᱚ ᱡᱚᱦᱟᱨ᱾ ᱨᱟᱡᱮᱱ ᱫᱟ ᱡᱟᱦᱟᱸ ᱠᱟᱛᱷᱟ ᱠᱚᱭ ᱞᱟᱹᱭ ᱠᱮᱫ ᱛᱟᱵᱚᱱᱟ, ᱚᱱᱟ ᱞᱮᱠᱟᱛᱮ ᱨᱟᱡᱮᱱ ᱫᱟ ᱟᱹᱰᱤ ᱜᱟᱱ ᱥᱟᱨᱦᱟᱣ᱾ ᱟᱨ ᱱᱤᱛᱚᱝ ᱫᱚ ᱟᱵᱚ ᱢᱤᱫ ᱵᱟᱨ ᱠᱟᱛᱷᱟ ᱟᱸᱡᱚᱢ ᱟᱵᱚᱱᱟ, ᱥᱮ ᱟᱹᱭᱤᱱ ᱨᱮᱱᱟᱜ ᱥᱟᱯᱷᱟ ᱥᱩᱛᱨᱟᱹ ᱠᱟᱛᱷᱟ ᱠᱚᱭ ᱟᱸᱡᱚᱢ ᱟᱵᱚᱱᱟ ᱟᱵᱚᱨᱮᱱ ᱢᱟᱱᱚᱛᱟᱱ ᱥᱚᱥᱤ ᱫᱟ᱾ ᱥᱚᱥᱤ ᱫᱟ, ᱱᱮ ᱟᱢ ᱠᱟᱹᱴᱤᱡ ᱞᱟᱹᱭ ᱟᱸᱡᱚᱢ ᱟᱵᱚᱱ᱾ ᱦᱮᱞᱳ᱾ ᱥᱩᱥᱤ ᱫᱟ ᱦᱟᱜ ᱩᱯᱨᱩᱢ ᱠᱟᱹᱴᱤᱡ ᱤᱧ ᱞᱟᱹᱭ ᱞᱮᱜᱮ᱾ ᱡᱩᱣᱟᱹᱱ ᱢᱚᱦᱚᱞ ᱟᱹᱰᱤ ᱡᱳᱨᱮ ᱠᱟᱹᱢᱤᱭᱟ ᱟᱨ ᱯᱨᱚᱯᱷᱮᱥᱟᱨ ᱦᱚᱲ ᱠᱟᱱᱟᱭ᱾ ᱡᱟᱦᱟᱸᱭ ᱠᱚᱫᱚ ᱚᱞᱚᱜ ᱯᱟᱲᱦᱟᱜ ᱵᱚᱱ ᱵᱟᱲᱟᱭᱟ, ᱩᱱᱠᱩ ᱫᱚᱵᱚᱱ ᱵᱟᱲᱟᱭᱟ ᱞᱟᱞᱯᱩᱨ ᱠᱚᱞᱮᱡᱽ ᱨᱮᱱ ᱯᱚᱞᱤᱴᱤᱠᱟᱞ ᱥᱟᱭᱮᱱᱥ ᱨᱮᱱ ᱯᱨᱚᱯᱷᱮᱥᱟᱨ ᱦᱚᱲ ᱠᱟᱱ ᱛᱟᱵᱚᱱᱟ᱾ ᱟᱫᱚ ᱚᱱᱟ ᱠᱷᱟᱹᱛᱤᱨ ᱜᱚᱢᱠᱮ ᱴᱷᱮᱱ ᱠᱷᱚᱱᱟᱜ ᱟᱹᱱ ᱟᱹᱨᱤ ᱨᱮᱱᱟᱜ ᱠᱟᱹᱴᱤᱡ ᱜᱟᱱ ᱱᱚᱣᱟ ᱠᱚᱵᱚᱱ ᱟᱸᱡᱚᱢᱟ᱾ ᱦᱮᱞᱳ᱾ ᱯᱩᱭᱞᱟᱹ ᱨᱮᱜᱮ ᱢᱟᱨᱟᱝ ᱵᱩᱨᱩ, ᱡᱟᱦᱮᱨ ᱟᱭᱳ ᱥᱟᱶᱛᱮ ᱟᱵᱚᱨᱮᱱ ᱥᱟᱱᱟᱢ ᱵᱚᱸᱜᱟ ᱵᱩᱨᱩᱣᱟᱜ ᱡᱟᱸᱜᱟ ᱨᱮ ᱜᱚᱰ ᱡᱚᱦᱟᱨ ᱤᱧ ᱪᱟᱞ ᱮᱫᱟ᱾ ᱚᱱᱟ ᱥᱟᱶ ᱥᱟᱶ ᱛᱮᱦᱮᱧ ᱱᱚᱣᱟ ᱨᱟᱸᱜᱟ ᱟᱛᱳ ᱨᱮ ᱢᱟᱹᱡᱷᱤ ᱵᱟᱵᱟ ᱥᱟᱶᱛᱮ ᱥᱟᱱᱟᱢ ᱢᱟᱹᱡᱷᱤ ᱵᱟᱵᱟ ᱨᱮᱱ ᱛᱟᱞᱟ ᱯᱷᱟᱹᱠᱲᱟᱹᱜ ᱠᱚ, ᱢᱮᱱᱮᱠ ᱜᱚ ᱵᱟᱵᱟ, ᱫᱟᱹᱭ ᱫᱟᱫᱟ, ᱵᱚᱭᱦᱟ ᱢᱤᱥᱤ, ᱥᱟᱱᱟᱢ ᱠᱚᱜᱮ ᱤᱧᱟᱹᱜ ᱯᱟᱦᱴᱟ ᱠᱷᱚᱱ ᱟᱹᱰᱤ ᱜᱩᱱᱢᱟᱱ ᱡᱚᱦᱟᱨ ᱤᱧ ᱪᱟᱞ ᱟᱯᱮ ᱠᱟᱱᱟ᱾ ᱨᱟᱡᱮᱱ ᱫᱟ ᱟᱹᱰᱤ ᱯᱩᱥᱴᱟᱹ ᱥᱟᱺᱦᱤᱡ, ᱥᱟᱯᱷᱟ ᱥᱟᱺᱦᱤᱡ ᱞᱟᱹᱭ ᱠᱮᱫᱟᱭ ᱡᱮ 2006 ᱥᱟᱞ ᱨᱮᱱᱟᱜ ᱡᱟᱦᱟᱸ ᱵᱚᱱᱟᱫᱷᱤᱠᱟᱨ ᱟᱭᱤᱱ ᱠᱟᱱᱟ, ᱚᱱᱟ ᱵᱚᱱᱟᱫᱷᱤᱠᱟᱨ ᱟᱭᱤᱱ ᱛᱟᱞᱟᱛᱮ ᱟᱵᱚ ᱪᱮᱫ ᱞᱮᱠᱟ ᱠᱟᱛᱮ ᱚᱠᱟ ᱚᱠᱟ ᱫᱟᱲᱮ ᱵᱚᱱ ᱧᱟᱢ ᱫᱟᱲᱮᱭᱟᱜᱼᱟ, ᱚᱱᱟ ᱥᱟᱶ ᱥᱟᱶᱛᱮ ᱜᱚᱴᱟ ᱵᱷᱟᱨᱚᱛ ᱫᱤᱥᱚᱢ ᱨᱮ ᱪᱮᱫ ᱞᱮᱠᱟ ᱠᱟᱛᱮ ᱱᱩᱠᱩ ᱪᱷᱟᱹᱛᱤᱠ ᱡᱟᱹᱛᱤ ᱥᱟᱶᱛᱮ ᱠᱚᱨᱯᱳᱨᱮᱴ ᱨᱮᱱ ᱦᱚᱲ ᱟᱨ ᱚᱱᱟ ᱥᱟᱶᱛᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱟᱵᱚ ᱟᱹᱫᱤᱵᱟᱹᱥᱤ ᱢᱟᱹᱱᱢᱤ ᱠᱚ ᱵᱷᱩᱞᱟᱹᱣ ᱠᱟᱛᱮ ᱟᱵᱚᱣᱟᱜ ᱡᱟᱦᱟᱸ ᱡᱚᱞ ᱡᱚᱝᱜᱚᱞ ᱡᱚᱢᱤ ᱨᱮᱱᱟᱜ ᱟᱹᱭᱫᱟᱹᱨ ᱠᱚ ᱢᱮᱱᱟᱜᱼᱟ, ᱚᱸᱰᱮ ᱠᱷᱚᱱ ᱟᱵᱚ ᱠᱚ ᱪᱷᱩᱴᱟᱹᱣ ᱨᱮᱱᱟᱜ ᱥᱮ ᱞᱟᱜᱟ ᱥᱟᱦᱟ ᱨᱮᱱᱟᱜ ᱢᱤᱫᱴᱮᱱ ᱠᱩᱨᱩᱢᱩᱴᱩ ᱠᱚ ᱠᱚᱨᱟᱣ ᱮᱫᱟ᱾ ᱱᱤᱭᱟᱹ ᱫᱚ ᱮᱠᱟᱞ ᱥᱟᱹᱨᱤ ᱠᱟᱛᱷᱟ ᱠᱟᱱᱟ ᱡᱮ ᱮᱠᱟᱞ ᱟᱡᱚᱫᱤᱭᱟᱹ ᱵᱩᱨᱩ ᱫᱚ ᱵᱟᱝ, ᱟᱵᱚ ᱡᱩᱫᱤ ᱜᱚᱴᱟ ᱵᱷᱟᱨᱚᱛ ᱫᱤᱥᱚᱢ ᱥᱮᱱ ᱵᱚᱱ ᱠᱚᱭᱚᱜᱟ, ᱮᱱᱛᱮ ᱠᱷᱟᱱ ᱵᱚᱱ ᱧᱮᱞ ᱧᱟᱢᱟ ᱩᱲᱤᱥᱥᱟ, ᱵᱤᱦᱟᱨ, ᱡᱷᱟᱲᱠᱷᱚᱸᱰ, ᱩᱛᱛᱚᱨᱟᱠᱷᱚᱸᱰ, ᱪᱷᱚᱛᱨᱤᱥᱜᱚᱲ, ᱥᱟᱱᱟᱢ ᱡᱟᱭᱜᱟ ᱨᱮᱜᱮ ᱡᱟᱦᱟᱸ ᱨᱮᱜᱮ ᱟᱹᱫᱤᱵᱟᱹᱥᱤ ᱢᱮᱱᱟᱜ ᱠᱚᱣᱟ, ᱡᱟᱦᱟᱸ ᱨᱮᱜᱮ ᱵᱤᱨ ᱵᱩᱨᱩ ᱫᱟᱨᱮ ᱱᱟᱹᱲᱤ ᱢᱮᱱᱟᱜᱼᱟ, ᱚᱱᱮ ᱚᱸᱰᱮ ᱠᱷᱚᱱ ᱫᱚ ᱟᱹᱫᱤᱵᱟᱹᱥᱤ ᱢᱟᱹᱱᱢᱤ ᱠᱚ ᱞᱟᱜᱟ ᱦᱚᱪᱚ ᱨᱮᱱᱟᱜ ᱢᱤᱫᱴᱮᱱ ᱪᱚᱠᱨᱟᱱᱛᱚ ᱮᱛᱚᱦᱚᱵ ᱟᱠᱟᱱᱟ᱾ ᱟᱵᱚ ᱱᱚᱰᱮ ᱧᱮᱞ ᱠᱟᱫᱟ ᱵᱚᱱ, ᱡᱟᱦᱟᱸ ᱟᱡᱚᱫᱤᱭᱟᱹ ᱵᱩᱨᱩ ᱪᱮᱛᱟᱱ ᱨᱮ ᱱᱤᱭᱟᱹ ᱞᱟᱦᱟ ᱨᱮᱦᱚᱸ ᱯᱨᱚᱡᱮᱠᱴ ᱢᱤᱫᱴᱮᱱ ᱦᱩᱭ ᱠᱟᱱᱟ, ᱨᱟᱡᱮᱱ ᱫᱟᱭ ᱢᱮᱱ ᱠᱮᱫ ᱜᱮᱭᱟ, ᱚᱱᱟ ᱯᱨᱚᱡᱮᱠᱴ ᱛᱟᱞᱟᱛᱮ ᱟᱹᱠᱷᱤᱨ ᱨᱮ ᱡᱟᱦᱟᱸ ᱞᱟᱵᱷ ᱠᱚ ᱢᱮᱱᱟᱜ, ᱚᱱᱟ ᱞᱟᱵᱷ ᱫᱚᱠᱚ ᱧᱟᱢ ᱠᱟᱫᱟ ᱪᱷᱟᱹᱛᱤᱠ ᱡᱟᱹᱛᱤ ᱨᱮᱱ ᱢᱟᱹᱱᱢᱤ ᱠᱚ, ᱟᱵᱚ ᱥᱟᱱᱛᱟᱲ ᱦᱚᱯᱚᱱᱟᱜ ᱠᱳᱱᱳ ᱞᱟᱵᱷ ᱫᱚ ᱵᱟᱝ ᱦᱩᱭ ᱠᱟᱱᱟ᱾ ᱢᱮᱱᱠᱷᱟᱱ ᱱᱟᱦᱟᱜ ᱚᱠᱛᱚ ᱨᱮ ᱥᱚᱨᱠᱟᱨ ᱯᱟᱦᱴᱟ ᱠᱷᱚᱱ ᱡᱟᱦᱟᱸ ᱯᱨᱚᱠᱚᱞᱯᱚ ᱠᱚ ᱥᱟᱵ ᱠᱟᱫᱟ, ᱯᱚᱨ ᱯᱚᱨ ᱯᱮᱭᱟ ᱯᱨᱚᱠᱚᱞᱯᱚ, ᱡᱟᱦᱟᱸ ᱫᱚ ᱦᱩᱭᱩᱜ ᱠᱟᱱᱟ ᱱᱚᱣᱟ ᱫᱩᱨᱜᱟᱹ ᱯᱟᱣᱟᱨ ᱯᱨᱚᱡᱮᱠᱴ, ᱵᱟᱫᱩᱢ ᱱᱟᱞᱟ ᱨᱮ ᱟᱨ ᱠᱟᱱᱴᱷᱟᱲ ᱡᱷᱟᱨᱱᱟ ᱨᱮ, ᱱᱚᱜᱼᱚ ᱱᱚᱣᱟ ᱯᱮᱭᱟ ᱯᱟᱣᱟᱨ ᱯᱨᱚᱡᱮᱠᱴ ᱡᱩᱫᱤ ᱵᱮᱱᱟᱜᱼᱟ, ᱮᱱᱛᱮ ᱠᱷᱟᱱ ᱠᱤᱱᱛᱩ ᱪᱷᱚᱴᱤ, ᱮᱠᱫᱚᱢ ᱛᱩᱨᱩᱭ ᱜᱚᱴᱮᱱ ᱰᱮᱢ ᱠᱚ ᱵᱮᱱᱟᱣᱟ ᱪᱮᱛᱟᱱ ᱞᱟᱛᱟᱨ᱾ ᱟᱨ ᱚᱱᱟᱨᱮ ᱡᱟᱦᱟᱸ ᱛᱤᱱ ᱢᱟᱨᱟᱝ ᱠᱷᱚᱛᱤ ᱦᱩᱭᱩᱜ ᱛᱟᱵᱚᱱᱟ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚᱣᱟᱜ, ᱡᱟᱹᱥᱛᱤ ᱠᱟᱭᱛᱮ ᱟᱵᱚ ᱥᱟᱱᱛᱟᱲ ᱢᱮᱱᱟᱜ ᱵᱚᱱᱟ, ᱥᱟᱱᱛᱟᱲ ᱠᱚᱣᱟᱜ ᱡᱟᱦᱟᱸ ᱠᱷᱚᱛᱤ ᱦᱩᱭᱩᱜᱼᱟ, ᱚᱱᱟ ᱫᱚ ᱦᱤᱥᱟᱹᱵ ᱨᱮ ᱵᱟᱵᱚᱱ ᱵᱩᱡᱽ ᱫᱟᱲᱮᱭᱟᱜ ᱠᱟᱱᱟ᱾ ᱮᱠᱮᱱ ᱡᱮ ᱟᱵᱚᱣᱟᱜ ᱡᱚᱢᱤ ᱪᱟᱞᱟᱜᱼᱟ, ᱵᱷᱩᱢᱤ ᱪᱟᱞᱟᱜᱼᱟ, ᱚᱱᱟ ᱫᱚ ᱵᱟᱝ᱾ ᱚᱱᱟ ᱥᱟᱶ ᱥᱟᱶᱛᱮ ᱟᱵᱚᱣᱟᱜ ᱡᱟᱦᱟᱸ ᱞᱟᱹᱭ ᱞᱟᱠᱪᱟᱨ, ᱱᱤᱭᱚᱢ ᱱᱮᱢᱟᱪᱟᱨ, ᱫᱷᱚᱨᱚᱢ ᱠᱚᱨᱚᱢ ᱥᱟᱱᱟᱢᱟᱜ ᱜᱮ ᱢᱟᱞᱚᱴᱚᱜᱼᱟ, ᱱᱤᱭᱟᱹ ᱫᱚᱵᱚᱱ ᱟᱹᱴᱠᱟᱹᱨ ᱮᱫᱟ᱾ ᱤᱧ ᱫᱚ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ, ᱡᱟᱦᱟᱸᱭ ᱠᱚᱣᱟᱜ ᱠᱩᱨᱩᱢᱩᱴᱩ ᱛᱮ ᱛᱮᱦᱮᱧ ᱥᱚᱨᱠᱟᱨ ᱱᱚᱝᱠᱟᱱ ᱢᱤᱫᱴᱮᱱ ᱵᱮᱵᱟᱹᱲᱤᱡ ᱯᱨᱚᱡᱮᱠᱴ ᱮ ᱥᱟᱵ ᱞᱮᱫᱟ, ᱚᱱᱟ ᱵᱚᱱ ᱴᱮᱠᱟᱣ ᱫᱟᱨᱟᱢ ᱫᱟᱲᱮ ᱠᱟᱫᱟ ᱠᱮᱥ ᱛᱟᱞᱟᱛᱮ᱾ ᱱᱤᱭᱟᱹ ᱠᱟᱛᱷᱟ ᱵᱟᱲᱟᱭ ᱨᱮᱱᱟᱜ ᱞᱟᱹᱠᱛᱤ ᱢᱮᱱᱟᱜᱼᱟ ᱡᱮ ᱱᱚᱜᱼᱚᱭ 2006 ᱥᱟᱞ ᱨᱮᱱᱟᱜ ᱡᱟᱦᱟᱸ ᱵᱚᱱᱟᱫᱷᱤᱠᱟᱨ ᱟᱭᱤᱱ ᱠᱟᱱᱟ, ᱚᱱᱟ ᱵᱚᱱᱟᱫᱷᱤᱠᱟᱨ ᱟᱭᱤᱱ ᱨᱮ ᱥᱟᱹᱨᱤᱜᱮ ᱟᱹᱰᱤ ᱩᱛᱟᱹᱨ, ᱟᱹᱰᱤ ᱫᱟᱢᱟᱱ ᱠᱤᱱᱛᱩ ᱫᱟᱲᱮ ᱠᱚ ᱮᱢ ᱪᱟᱞ ᱟᱠᱟᱫ ᱵᱚᱱᱟ᱾ ᱪᱮᱫ ᱞᱮᱠᱟ ᱨᱟᱡᱮᱱ ᱫᱟᱭ ᱢᱮᱱ ᱠᱟᱫᱟ, ᱡᱟᱹᱥᱛᱤ ᱜᱟᱱ ᱜᱮ ᱤᱧ ᱢᱤᱫ ᱵᱟᱨᱭᱟᱧ ᱡᱩᱴᱤᱡ ᱠᱟᱱᱟ ᱡᱮ ᱮᱠᱪᱩᱭᱮᱞᱤ ᱥᱚᱨᱠᱟᱨ ᱯᱟᱦᱴᱟ ᱠᱷᱚᱱ ᱛᱤᱥ ᱠᱟᱞ ᱜᱮ ᱱᱚᱣᱟ 2006 ᱥᱟᱞ ᱨᱮᱱᱟᱜ ᱡᱟᱦᱟᱸ ᱵᱚᱱᱟᱫᱷᱤᱠᱟᱨ ᱟᱭᱤᱱ ᱠᱟᱱᱟ, ᱚᱱᱟᱨᱮ ᱪᱮᱫ ᱪᱮᱫ ᱠᱚ ᱟᱹᱭᱫᱟᱹᱨ ᱟᱹᱫᱤᱵᱟᱹᱥᱤ ᱠᱚᱣᱟᱜ ᱢᱮᱱᱟᱜᱼᱟ, ᱚᱱᱟ ᱛᱤᱥ ᱠᱟᱞ ᱜᱮ ᱯᱩᱨᱟᱹ ᱥᱟᱺᱦᱤᱡ ᱥᱚᱨᱠᱟᱨ ᱯᱟᱦᱴᱟ ᱠᱷᱚᱱ ᱵᱟᱝ ᱠᱚ ᱞᱟᱹᱭ ᱠᱟᱫᱟ, ᱟᱵᱚᱣᱟᱜ ᱞᱳᱠᱟᱞ ᱡᱟᱦᱟᱸ ᱯᱨᱚᱥᱟᱥᱚᱱ, ᱡᱮᱞᱟ ᱯᱨᱚᱥᱟᱥᱚᱱ ᱵᱟᱝ ᱠᱚ ᱞᱟᱹᱭ ᱠᱟᱫᱟ, ᱮᱢᱚᱱᱠᱤ ᱯᱚᱧᱪᱟᱭᱮᱛ ᱡᱟᱦᱟᱸᱭ ᱠᱚᱣᱟᱜ ᱟᱸᱜᱤᱵᱷᱟᱨ ᱛᱟᱦᱮᱸ ᱠᱟᱱᱟ ᱡᱮ ᱡᱟᱦᱟᱸ ᱫᱚ ᱯᱷᱚᱨᱮᱥᱴ ᱞᱮᱱᱰ ᱠᱟᱱᱟ, ᱡᱟᱦᱟᱸ ᱫᱚ ᱵᱤᱨ ᱵᱩᱨᱩ ᱮᱞᱟᱠᱟ ᱠᱟᱱᱟ, ᱚᱱᱟ ᱵᱤᱨ ᱵᱩᱨᱩ ᱮᱞᱟᱠᱟ ᱨᱮ 2006 ᱥᱟᱞ ᱨᱮᱱᱟᱜ ᱯᱷᱚᱨᱮᱥᱴ ᱨᱟᱭᱤᱴ ᱮᱠᱴ ᱨᱮ ᱪᱮᱫ ᱢᱮᱱᱟᱜᱼᱟ? ᱥᱚᱨᱠᱟᱨ ᱯᱟᱦᱴᱟ ᱠᱷᱚᱱ ᱯᱨᱚᱪᱟᱨ ᱠᱟᱱᱟ, ᱟᱯᱮ ᱦᱚᱸᱯᱮ ᱵᱟᱲᱟᱭ ᱜᱮᱭᱟ ᱡᱮ ᱯᱷᱚᱨᱮᱥᱴ ᱨᱟᱭᱤᱴ ᱮᱠᱴ 2006, ᱢᱮᱱᱠᱷᱟᱱ ᱚᱱᱟ ᱫᱚ ᱵᱟᱝ ᱠᱟᱱᱟ ᱥᱩᱫᱷᱩ᱾ ᱯᱷᱚᱨᱮᱥᱴ ᱨᱟᱭᱤᱴ ᱮᱠᱴ ᱫᱚ ᱩᱱᱠᱩ ᱫᱤᱠᱩᱣᱟᱜ ᱪᱟᱞ ᱠᱟᱱᱟ᱾ ᱯᱷᱚᱨᱮᱥᱴ ᱨᱟᱭᱤᱴ ᱮᱠᱴ ᱫᱚ ᱯᱩᱨᱟᱹ ᱧᱩᱛᱩᱢ ᱡᱩᱫᱤ ᱵᱚᱱ ᱟᱸᱡᱚᱢᱟ, ᱛᱟᱦᱞᱮ ᱚᱱᱟ ᱯᱩᱨᱟᱹ ᱫᱚ ᱦᱩᱭᱩᱜ ᱠᱟᱱᱟ Scheduled Tribe and Others Forest Dweller Recognition of Forest Right Act. ᱛᱟᱨ ᱢᱟᱱᱮ ᱪᱮᱫ? ᱡᱟᱦᱟᱸ ᱥᱤᱰᱩᱞ ᱴᱨᱟᱭᱤᱵ ᱡᱟᱦᱟᱸᱭ ᱠᱟᱱᱟ ᱠᱚ, ᱢᱟᱱᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱥᱟᱶᱛᱮ ᱡᱟᱦᱟᱸᱭ ᱠᱚ ᱢᱟᱹᱱᱢᱤ ᱟᱹᱰᱤ ᱥᱮᱫᱟᱭ ᱠᱷᱚᱱ ᱯᱮ ᱯᱤᱲᱦᱤ 75 ᱵᱚᱪᱷᱚᱨ ᱠᱷᱚᱱ ᱡᱟᱹᱥᱛᱤ ᱱᱚᱣᱟ ᱵᱤᱨ ᱵᱩᱨᱩ ᱮᱞᱟᱠᱟ ᱨᱮᱠᱚ ᱜᱤᱨᱟᱹᱵᱟᱹᱥᱤ ᱠᱟᱱᱟ, ᱩᱱᱠᱩ ᱫᱚ ᱟᱭᱢᱟ ᱞᱮᱠᱟᱱᱟᱜ ᱟᱹᱭᱫᱟᱹᱨ ᱠᱚ ᱧᱟᱢᱟ᱾ ᱚᱱᱟ ᱢᱚᱫᱽᱫᱷᱮ ᱱᱚᱣᱟ ᱟᱹᱭᱫᱟᱹᱨ ᱠᱟᱱᱟ ᱡᱮ ᱥᱚᱨᱠᱟᱨ ᱯᱟᱦᱴᱟ ᱠᱷᱚᱱ ᱪᱟᱦᱮ ᱥᱴᱮᱴ ᱜᱚᱵᱷᱚᱨᱱᱢᱮᱱᱴ ᱪᱟᱦᱮ ᱥᱮᱱᱴᱨᱟᱞ ᱜᱚᱵᱷᱚᱨᱱᱢᱮᱱᱴ ᱡᱟᱦᱟᱸ ᱞᱮᱠᱟᱱᱟᱜ ᱡᱩᱫᱤ ᱯᱨᱚᱡᱮᱠᱴ ᱮ ᱵᱮᱱᱟᱣᱟ, ᱛᱟᱦᱞᱮ ᱚᱱᱟ ᱯᱨᱚᱡᱮᱠᱴ ᱵᱮᱱᱟᱣ ᱞᱟᱦᱟ ᱚᱱᱟ ᱵᱚᱱᱟᱧᱪᱚᱞ ᱨᱮ ᱡᱟᱦᱟᱸ ᱟᱹᱛᱩ ᱟᱹᱛᱩ ᱜᱨᱟᱢ ᱥᱚᱵᱷᱟ ᱛᱟᱦᱮᱱᱟ, ᱚᱱᱟ ᱜᱨᱟᱢ ᱥᱚᱵᱷᱟ ᱨᱮᱱᱟᱜ ᱠᱤᱱᱛᱩ ᱥᱚᱢᱢᱚᱛᱤ ᱞᱟᱜᱟᱜᱼᱟ᱾ ᱢᱮᱱᱮ 50 ᱠᱷᱚᱱ ᱡᱟᱹᱥᱛᱤ, 50% ᱠᱷᱚᱱ ᱵᱮᱥᱤ ᱢᱟᱹᱱᱢᱤᱭᱟᱜ ᱥᱳᱭ ᱥᱟᱵᱩᱛ ᱥᱮ ᱦᱮᱸ ᱦᱩᱢᱟᱹᱱ ᱞᱟᱜᱟᱜᱼᱟ᱾ ᱮᱠᱷᱚᱱ ᱜᱨᱟᱢ ᱥᱚᱵᱷᱟ ᱢᱟᱱᱮ ᱪᱮᱫ ᱠᱟᱱᱟ? ᱠᱟᱹᱴᱤᱡ ᱪᱩᱞᱩᱝ ᱮᱠᱴᱩ ᱵᱤᱥᱞᱮᱥᱚᱱ ᱤᱧ ᱞᱟᱹᱭ ᱞᱮᱜᱮ᱾ ᱟᱭᱢᱟ ᱦᱚᱲ ᱜᱮᱵᱚᱱ ᱢᱚᱱᱮᱭᱟ ᱦᱚᱭᱛᱳ ᱡᱮ ᱵᱳᱭ ᱨᱮᱵᱚᱱ ᱯᱟᱲᱦᱟᱣ ᱠᱟᱫᱟ ᱯᱚᱧᱪᱟᱭᱮᱛ ᱮᱠᱴ, ᱯᱚᱧᱪᱟᱭᱮᱛ ᱮᱠᱴ ᱨᱮ ᱪᱮᱫ ᱢᱮᱱᱫᱟᱭ? ᱡᱮ ᱢᱤᱢᱤᱫᱴᱮᱱ ᱯᱚᱧᱪᱟᱭᱮᱛ ᱮᱞᱟᱠᱟ ᱛᱟᱦᱮᱱᱟ, ᱚᱱᱟ ᱯᱚᱧᱪᱟᱭᱮᱛ ᱮᱞᱟᱠᱟ ᱨᱮᱱ ᱥᱟᱱᱟᱢ ᱢᱟᱹᱱᱢᱤ ᱟᱛᱮ ᱜᱨᱟᱢ ᱥᱚᱵᱷᱟ ᱵᱮᱱᱟᱜᱼᱟ᱾ ᱚᱱᱟ ᱫᱚ ᱯᱚᱧᱪᱟᱭᱮᱛ ᱮᱠᱴ ᱠᱟᱱᱟ, ᱯᱷᱚᱨᱮᱥᱴ ᱨᱟᱭᱤᱴ ᱮᱠᱴ ᱫᱚ ᱵᱟᱝ ᱠᱟᱱᱟ᱾ ᱯᱷᱚᱨᱮᱥᱴ ᱨᱟᱭᱤᱴ ᱮᱠᱴ ᱨᱮ ᱪᱮᱫ ᱠᱚ ᱢᱮᱱᱫᱟ? ᱡᱟᱦᱟᱸ ᱛᱤᱱᱟᱹᱜ ᱴᱚᱞᱟ ᱛᱟᱦᱮᱱᱟ, ᱟᱹᱛᱩ ᱛᱟᱦᱮᱱᱟ, ᱚᱱᱟ ᱟᱹᱛᱩ ᱨᱮ ᱡᱟᱦᱟᱸ ᱛᱤᱱᱟᱹᱜ ᱵᱷᱳᱴᱟᱨ ᱢᱮᱱᱟᱜ ᱠᱚᱣᱟ, ᱯᱨᱟᱯᱛᱚ ᱵᱚᱭᱚᱥᱠᱚ ᱦᱚᱲ ᱢᱮᱱᱟᱜ ᱠᱚᱣᱟ, ᱚᱱᱟ ᱢᱤᱢᱤᱫᱴᱮᱱ ᱟᱹᱛᱩ, ᱯᱚᱧᱪᱟᱭᱮᱛ ᱮᱞᱟᱠᱟ ᱫᱚ ᱵᱟᱝ, ᱢᱤᱢᱤᱫᱴᱮᱱ ᱟᱹᱛᱩ, ᱢᱤᱢᱤᱫᱴᱮᱱ ᱟᱹᱛᱩ ᱨᱮ ᱡᱟᱦᱟᱸ ᱛᱤᱱᱟᱹᱜ ᱯᱨᱟᱯᱛᱚ ᱵᱚᱭᱚᱥᱠᱚ ᱦᱚᱲ ᱢᱮᱱᱟᱜ ᱠᱚᱣᱟ, 18 ᱵᱚᱪᱷᱚᱨ ᱪᱮᱛᱟᱱ ᱡᱟᱦᱟᱸᱭ ᱫᱚ ᱵᱷᱳᱴ ᱠᱚ ᱮᱢᱟ, ᱩᱱᱠᱩ ᱟᱛᱮ ᱜᱨᱟᱢ ᱥᱚᱵᱷᱟ ᱵᱮᱱᱟᱜᱼᱟ᱾ ᱮᱵᱚᱝ ᱚᱱᱟ ᱜᱨᱟᱢ ᱥᱚᱵᱷᱟ ᱨᱮᱱᱟᱜ ᱥᱚᱢᱢᱚᱛᱤ ᱥᱮ ᱦᱮᱸ ᱦᱩᱢᱟᱹᱱ ᱵᱮᱜᱚᱨ ᱚᱱᱟ ᱵᱚᱱᱟᱧᱪᱚᱞ ᱮᱞᱟᱠᱟ ᱨᱮ ᱢᱤᱫᱴᱮᱱ ᱦᱚᱸ ᱠᱚᱞ ᱠᱟᱨᱠᱷᱟᱱᱟ, ᱚᱯᱷᱤᱥ, ᱟᱫᱟᱞᱚᱛ, ᱥᱚᱲᱚᱠ, ᱡᱟᱦᱟᱸ ᱪᱮᱫ ᱜᱮ, ᱚᱱᱟ ᱠᱤᱱᱛᱩ ᱵᱮᱱᱟᱣ ᱵᱟᱝ ᱜᱟᱱᱚᱜᱼᱟ᱾ ᱱᱮᱜᱼᱮ ᱱᱤᱭᱟᱹ ᱟᱵᱚ ᱴᱷᱮᱱ ᱠᱚ ᱯᱩᱪᱩ ᱠᱟᱫᱟ, ᱛᱤᱥᱠᱟᱞ ᱜᱮ ᱵᱟᱝ ᱠᱚ ᱯᱨᱚᱪᱟᱨ ᱠᱟᱫᱟ᱾ ᱮᱠᱷᱮᱱ ᱡᱮ ᱜᱨᱟᱢ ᱥᱚᱵᱷᱟ, ᱚᱱᱟ ᱫᱚ ᱵᱟᱝ, ᱜᱨᱟᱢ ᱥᱚᱵᱷᱟ ᱥᱟᱶ ᱥᱟᱶᱛᱮ ᱚᱱᱟ ᱜᱨᱟᱢ ᱥᱚᱵᱷᱟ ᱠᱷᱚᱱ ᱜᱮ ᱵᱚᱱᱟᱫᱷᱤᱠᱟᱨ ᱠᱚᱢᱤᱴᱤ, ᱢᱤᱫᱴᱮᱱ ᱠᱚᱢᱤᱴᱤ ᱠᱚ ᱵᱮᱱᱟᱣᱟ, ᱡᱟᱦᱟᱸ ᱠᱚᱢᱤᱴᱤ ᱚᱠᱟ ᱡᱟᱭᱜᱟ ᱨᱮᱜᱮ, ᱯᱚᱪᱷᱤᱢ ᱵᱟᱝᱞᱟ ᱨᱮᱱᱟᱜ ᱚᱠᱟ ᱡᱟᱭᱜᱟ ᱨᱮᱜᱮ, ᱚᱠᱟ ᱜᱨᱟᱢ ᱥᱚᱵᱷᱟ ᱨᱮᱜᱮ ᱠᱤᱱᱛᱩ ᱵᱟᱹᱱᱩᱜᱼᱟ᱾ ᱜᱨᱟᱢ ᱥᱚᱵᱷᱟ ᱜᱮ ᱵᱟᱝ ᱠᱚ ᱵᱮᱱᱟᱣ ᱠᱟᱫᱟ, ᱛᱚ ᱢᱟᱱᱮ ᱯᱷᱚᱨᱮᱥᱴ, ᱢᱟᱱᱮ ᱡᱟᱦᱟᱸ ᱫᱚ ᱵᱚᱱᱟᱫᱷᱤᱠᱟᱨ ᱠᱚᱢᱤᱴᱤ ᱫᱚ ᱪᱤᱠᱟᱹ ᱦᱩᱭᱩᱜᱼᱟ? ᱵᱚᱱᱟᱫᱷᱤᱠᱟᱨ ᱠᱚᱢᱤᱴᱤ ᱠᱚ ᱵᱮᱱᱟᱣ ᱠᱚᱣᱟ᱾ ᱵᱚᱱᱟᱫᱷᱤᱠᱟᱨ ᱠᱚᱢᱤᱴᱤᱭᱟᱜ ᱢᱟᱱᱮ ᱫᱟᱲᱮ ᱫᱚ ᱪᱮᱫ ᱠᱟᱱᱟ? ᱵᱚᱱᱟᱫᱷᱤᱠᱟᱨ ᱠᱚᱢᱤᱴᱤ ᱚᱱᱟ ᱡᱮ ᱟᱹᱛᱩ ᱠᱟᱱᱟ, ᱚᱱᱟ ᱟᱹᱛᱩ ᱨᱮ ᱡᱟᱦᱟᱸᱭ ᱟᱵᱚᱨᱮᱱ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱮᱱᱟᱜ ᱠᱚᱣᱟ, ᱩᱱᱠᱩ ᱡᱟᱦᱟᱸ ᱡᱚᱢᱤ ᱵᱷᱩᱢᱤ ᱠᱚ ᱪᱟᱥ ᱮᱫᱟ, ᱡᱟᱦᱟᱸ ᱨᱮᱱᱟᱜ ᱯᱟᱴᱴᱟ ᱟᱹᱣᱨᱤ ᱠᱚ ᱧᱟᱢᱟ, ᱚᱱᱟ ᱚᱠᱚᱭ ᱚᱠᱟᱴᱟᱜ ᱡᱟᱭᱜᱟ ᱪᱟᱥ Audio Jungle.